ᱢᱟᱰᱣᱟ ᱡᱩᱫᱤ ᱵᱟᱢ ᱵᱮᱱᱟᱣ ᱞᱮᱫᱟ, ᱢᱟᱰᱣᱟ ᱫᱚ ᱪᱮᱫ ᱠᱟᱱᱟ? ᱢᱟᱰᱣᱟ ᱫᱚ ᱦᱩᱭᱩᱜ ᱠᱟᱱᱟ, ᱱᱚᱰᱮ ᱫᱚ ᱦᱩᱭᱩᱜ ᱠᱟᱱᱟ ᱥᱟᱹᱜᱩᱱ ᱴᱷᱤᱞᱤ ᱛᱟᱦᱮᱱᱟ᱾ ᱫᱟᱜ ᱵᱟᱯᱞᱟ ᱟᱹᱜᱩ ᱠᱟᱛᱮ, ᱛᱚᱲᱮᱜᱩᱲ ᱯᱩᱠᱷᱨᱤ ᱠᱷᱚᱱ ᱫᱟᱜ ᱵᱟᱯᱞᱟ ᱟᱹᱜᱩ ᱠᱟᱛᱮ ᱥᱟᱹᱜᱩᱱ ᱴᱷᱤᱞᱤ ᱫᱚᱲᱚᱢᱚᱜᱼᱟ᱾ ᱱᱚᱣᱟ ᱥᱟᱹᱜᱩᱱ ᱴᱷᱤᱞᱤ ᱡᱟᱦᱟᱸ ᱫᱚᱲᱚᱢᱚᱜ ᱫᱚ, ᱚᱱᱟ ᱥᱟᱢᱟᱝ ᱨᱮ ᱥᱟᱨᱡᱚᱢ ᱟᱨ ᱢᱟᱛᱠᱚᱢ ᱟᱨ ᱩᱞ ᱛᱮ ᱱᱚᱣᱟ ᱢᱟᱰᱣᱟ ᱛᱮᱭᱟᱨᱚᱜᱼᱟ᱾ ᱱᱚᱣᱟ ᱢᱟᱰᱣᱟ ᱨᱮᱜᱮ, ᱱᱚᱣᱟ ᱜᱮ ᱦᱩᱭᱩᱜ ᱠᱟᱱᱟ ᱢᱤᱫᱴᱟᱝ ᱥᱮᱢᱤ ᱡᱟᱦᱮᱨ ᱠᱟᱱᱟ᱾ ᱱᱚᱰᱮ ᱟᱜᱼᱥᱟᱨ ᱛᱟᱦᱮᱱᱟ, ᱠᱟᱹᱯᱤ ᱛᱟᱦᱮᱱᱟ, ᱥᱟᱹᱜᱩᱱ ᱴᱷᱤᱞᱤ ᱛᱟᱦᱮᱱᱟ, ᱥᱟᱨᱡᱚᱢ ᱛᱟᱦᱮᱱᱟ, ᱢᱟᱛᱠᱚᱢ ᱛᱟᱦᱮᱱᱟ, ᱩᱞ ᱛᱟᱦᱮᱱᱟ᱾ ᱥᱟᱢᱟᱝ ᱫᱚ ᱢᱟᱨᱟᱝ ᱵᱩᱨᱩ, ᱡᱟᱦᱮᱨ ᱟᱭᱳ ᱥᱮ ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱯᱩᱱ ᱡᱟᱭᱜᱟ ᱨᱮ ᱵᱚᱸᱜᱟ ᱦᱩᱭᱩᱜᱼᱟ᱾ ᱢᱟᱨᱟᱝ ᱵᱩᱨᱩ ᱨᱩᱯ ᱨᱮ ᱡᱟᱶᱟᱭ ᱠᱚᱲᱟ, ᱡᱟᱦᱮᱨ ᱮᱨᱟ ᱨᱩᱯ ᱨᱮ ᱵᱟᱹᱦᱩ ᱠᱩᱲᱤ, ᱫᱷᱚᱨᱚᱢ ᱨᱩᱯ ᱨᱮ ᱞᱩᱝᱛᱤ, ᱟᱨ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱩᱠᱩ ᱢᱚᱬᱮ ᱠᱚ ᱛᱩᱨᱩᱭ ᱠᱚ ᱨᱩᱯ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱢᱚᱬᱮ ᱦᱚᱲ ᱟᱨ ᱩᱱᱠᱩ ᱮᱨᱟ ᱠᱚ ᱱᱤᱭᱮ ᱛᱩᱨᱩᱭ ᱠᱚ, ᱢᱚᱬᱮ ᱛᱩᱨᱩᱭ ᱠᱚ, ᱯᱮᱭᱟ ᱠᱚ ᱛᱟᱦᱮᱸ ᱠᱟᱱᱟ ᱵᱚᱸᱜᱟ᱾ ᱡᱟᱦᱮᱨ ᱮᱨᱟ, ᱡᱟᱦᱮᱨ ᱵᱩᱰᱷᱤ ᱜᱮ ᱡᱟᱦᱮᱨ ᱮᱨᱟ ᱥᱮ ᱡᱟᱦᱮᱨ ᱟᱭᱳ, ᱞᱤᱴᱟᱹ ᱜᱮ ᱢᱟᱨᱟᱝ ᱵᱩᱨᱩ, ᱫᱷᱚᱨᱚᱢ ᱜᱮ ᱫᱷᱚᱨᱚᱢ ᱜᱚᱸᱥᱟᱭ᱾ ᱚᱱᱟ ᱵᱟᱯᱞᱟ ᱨᱮᱱᱟᱜ ᱠᱚᱱᱥᱮᱯᱴ ᱡᱟᱦᱮᱨ ᱛᱷᱟᱱ ᱨᱮ, ᱠᱟᱛᱷᱟᱧ ᱨᱤᱯᱤᱴ ᱫᱟ, ᱪᱮᱫᱟᱜ ᱥᱮ ᱚᱸᱰᱮ ᱡᱚᱲ ᱥᱟᱹᱜᱩᱱ ᱴᱷᱤᱞᱤ ᱧᱮᱞᱚᱜ ᱠᱟᱱᱟ᱾ ᱱᱚᱰᱮ ᱡᱚᱲ ᱥᱟᱹᱜᱩᱱ ᱴᱷᱤᱞᱤ ᱵᱟᱯᱞᱟ ᱢᱟᱰᱣᱟ ᱨᱮ᱾ ᱚᱱᱟ ᱩᱞ ᱵᱤᱞᱤ ᱦᱚᱲᱢᱚ, ᱰᱮᱲᱮᱢ ᱰᱮᱲᱮᱢ ᱦᱚᱲᱢᱚ, ᱟᱨᱚ ᱫᱚᱥᱟᱨ ᱢᱟ ᱵᱟᱦᱟ ᱦᱚᱲᱢᱚ᱾ ᱵᱟᱯᱞᱟ ᱱᱚᱝᱠᱟᱱᱟᱜ ᱥᱮᱨᱮᱧ, ᱛᱤᱱᱟᱹᱜ ᱥᱟᱥᱛᱨᱚ ᱥᱮᱨᱮᱧ ᱢᱮᱱᱟᱜ ᱛᱟᱵᱚᱱᱟ᱾ ᱩᱞ ᱰᱚᱸᱰ ᱛᱮ ᱥᱟᱯᱟᱴ ᱥᱟᱯᱟᱴ ᱡᱟᱶᱟᱭ ᱠᱚ ᱢᱤᱫ ᱞᱮᱠᱟ ᱫᱟᱞᱮ ᱠᱟᱱᱟ ᱠᱚ᱾ ᱵᱟᱝ᱾ ᱱᱤᱭᱟᱹ ᱢᱟᱱᱮ ᱪᱮᱫ ᱮᱢ ᱢᱮᱱᱟ ᱠᱷᱟᱡ? ᱱᱚᱜᱼᱚ ᱱᱚᱝᱠᱟ ᱩᱞ ᱰᱷᱟᱹᱣᱨᱟᱹᱜ ᱵᱚᱱ ᱵᱮᱱᱟᱣᱟ᱾ ᱵᱮᱫᱷᱟ ᱢᱮᱥᱟᱭᱟᱵᱚᱱ᱾ ᱵᱮᱫᱷᱟ ᱢᱮᱥᱟ ᱠᱟᱛᱮ ᱜᱚᱴᱟ ᱵᱚᱱ ᱚᱱᱟ ᱵᱚᱱ ᱥᱟᱹᱜᱩᱱᱟᱵᱚᱱ᱾ ᱱᱚᱣᱟ ᱡᱚᱠᱷᱚᱱ ᱜᱮ ᱩᱞ ᱰᱷᱟᱹᱣᱨᱟᱹᱜ ᱠᱟᱛᱮ ᱱᱚᱣᱟ ᱦᱩᱭᱩᱜᱼᱟ, ᱮᱴᱟᱜ ᱵᱟᱹᱲᱤᱡ ᱵᱚᱸᱜᱟ ᱱᱚᱝᱠᱟ ᱵᱟᱠᱚ ᱛᱟᱞᱚᱢ ᱯᱟᱨᱚᱢ ᱫᱟᱲᱮᱭᱟᱜᱼᱟ᱾ ᱟᱪᱪᱷᱟ᱾ ᱡᱟᱦᱮᱨ ᱛᱷᱟᱱ ᱨᱮ ᱛᱤᱱ ᱢᱟᱨᱟᱝ ᱡᱟᱦᱮᱨ ᱢᱮᱱᱟᱜᱼᱟ, ᱚᱱᱟ ᱡᱟᱦᱮᱨ ᱵᱮᱲᱦᱟᱭ ᱛᱮ ᱱᱚᱣᱟ ᱞᱟᱠᱟᱱ ᱜᱮ ᱥᱤᱢᱟᱹ ᱥᱟᱹᱲᱮ ᱵᱚᱸᱜᱟ ᱡᱟᱦᱮᱨ ᱨᱮ ᱵᱟᱠᱚ ᱵᱚᱞᱚ ᱫᱟᱲᱮᱭᱟᱜᱼᱟ᱾ ᱚᱱᱟ ᱪᱚᱛᱛᱚᱨ ᱠᱟᱱᱟ᱾ ᱦᱚᱨ ᱨᱮ ᱡᱩᱫᱤ ᱟᱢ ᱩᱞᱮᱢ ᱵᱟᱯᱞᱟᱭᱟ, ᱟᱹᱰᱤ ᱫᱤᱥᱚᱢ ᱨᱮᱢᱟ ᱩᱞ ᱫᱟᱨᱮ ᱵᱟᱹᱱᱩᱜ, ᱛᱟᱦᱞᱮ ᱪᱤᱠᱟᱹᱛᱮᱢ ᱵᱟᱯᱞᱟᱜᱼᱟ? ᱟᱵᱚ ᱱᱚᱜᱼᱚᱭ ᱱᱟᱢᱟ ᱡᱟᱦᱟᱸ ᱠᱟᱛᱷᱟ ᱠᱷᱚᱱ, ᱢᱟᱱᱮ ᱚᱱᱟ, ᱢᱟᱱᱮ ᱢᱟᱰᱞᱳ ᱠᱚ ᱵᱟᱭ, ᱟᱨ ᱱᱚᱛᱮ ᱚᱸᱰᱮ ᱠᱷᱚᱱ ᱠᱩᱠᱞᱤ ᱠᱷᱚᱱ ᱚᱠᱟᱨᱮ ᱪᱮᱫ ᱠᱟᱛᱷᱟ ᱦᱤᱡᱩᱜ ᱠᱟᱱ ᱛᱟᱵᱚᱱᱟ, ᱧᱮᱞ ᱛᱟᱵᱚᱱ ᱯᱮ᱾ ᱮᱵᱟᱨ ᱱᱚᱰᱮ ᱠᱟᱛᱷᱟ ᱚᱱᱟ ᱦᱩᱭᱱᱟ, ᱚᱠᱚᱭ ᱠᱚ ᱛᱩᱞᱮᱭᱟᱠᱚ, ᱚᱱᱟ ᱦᱩᱭᱱᱟ, ᱟᱨ ᱚᱠᱚᱭ ᱪᱮᱫ ᱠᱚ ᱧᱟᱢᱟ, ᱚᱱᱟ ᱦᱩᱭᱱᱟ, ᱚᱠᱟ ᱵᱷᱟᱵᱽ ᱨᱮ ᱪᱟᱞᱚᱜᱼᱟ, ᱚᱱᱟ ᱦᱩᱭᱱᱟ᱾ ᱮᱵᱟᱨ ᱠᱟᱛᱷᱟ ᱦᱩᱭᱩᱜ ᱠᱟᱱᱟ, ᱵᱟᱯᱞᱟ ᱵᱚᱱ ᱥᱮᱱᱚᱜ ᱠᱟᱱᱟ ᱵᱚᱱ, ᱪᱮᱫ ᱪᱮᱫ ᱥᱩᱛᱩᱜ ᱠᱟᱛᱮ ᱵᱚᱱ ᱥᱮᱱᱚᱜᱼᱟ, ᱠᱟᱹᱴᱤᱡ ᱠᱷᱟᱴᱚ ᱛᱮᱢ ᱢᱮᱱ ᱠᱷᱟᱱ᱾ ᱦᱮᱸ, ᱵᱟᱯᱞᱟ ᱵᱚᱱ, ᱟᱵᱚ ᱵᱚᱱ ᱥᱮᱱᱚᱜ ᱟᱵᱚᱱ, ᱟᱨ ᱵᱟᱯᱞᱟ ᱨᱮ ᱪᱮᱫ ᱪᱮᱫ ᱠᱟᱹᱢᱤ ᱦᱚᱨᱟ ᱢᱮᱱᱟᱜ ᱛᱟᱵᱚᱱᱟ ᱠᱷᱟᱡ? ᱦᱮᱸ, ᱦᱮᱸ, ᱵᱟᱯᱞᱟ ᱚᱲᱟᱜ ᱨᱮ ᱢᱟᱱᱰᱣᱟ ᱵᱮᱱᱟᱜᱼᱟ, ᱢᱟᱱᱰᱣᱟ ᱫᱚ ᱵᱮᱱᱟᱣ ᱜᱮ ᱦᱩᱭᱩᱜᱼᱟ᱾ ᱢᱟᱱᱰᱣᱟ ᱡᱩᱫᱤ ᱵᱟᱢ ᱵᱮᱱᱟᱣ ᱞᱮᱫᱟ, ᱢᱟᱱᱰᱣᱟ ᱫᱚ ᱪᱮᱫ ᱠᱟᱱᱟ? ᱢᱟᱱᱰᱣᱟ ᱫᱚ ᱦᱩᱭᱩᱜ ᱠᱟᱱᱟ, ᱱᱚᱰᱮ ᱫᱚ ᱦᱩᱭᱩᱜ ᱠᱟᱱᱟ ᱥᱟᱹᱜᱩᱱ ᱴᱷᱤᱞᱤ ᱛᱟᱦᱮᱱᱟ᱾ ᱫᱟᱜ ᱵᱟᱯᱞᱟ ᱟᱹᱜᱩ ᱠᱟᱛᱮ, ᱛᱚᱲᱮᱜᱚᱲ ᱯᱩᱠᱷᱨᱤ ᱠᱷᱚᱱ ᱫᱟᱜ ᱵᱟᱯᱞᱟ ᱟᱹᱜᱩ ᱠᱟᱛᱮ ᱥᱟᱹᱜᱩᱱ ᱴᱷᱤᱞᱤ ᱫᱚᱲᱚᱢᱚᱜᱼᱟ᱾ ᱱᱚᱣᱟ ᱥᱟᱹᱜᱩᱱ ᱴᱷᱤᱞᱤ ᱡᱟᱦᱟᱸ ᱫᱚᱲᱚᱢᱚᱜ ᱫᱚ, ᱚᱱᱟ ᱥᱟᱢᱟᱝ ᱨᱮ ᱥᱟᱨᱡᱚᱢ ᱟᱨ ᱢᱟᱛᱠᱚᱢ ᱟᱨ ᱩᱞ ᱛᱮ ᱱᱚᱣᱟ ᱢᱟᱱᱰᱣᱟ ᱛᱮᱭᱟᱨᱚᱜᱼᱟ᱾ ᱱᱚᱣᱟ ᱢᱟᱱᱰᱣᱟ ᱨᱮᱜᱮ, ᱱᱚᱣᱟ ᱜᱮ ᱦᱩᱭᱩᱜ ᱠᱟᱱᱟ ᱢᱤᱫᱴᱟᱝ ᱥᱮᱢᱤ ᱡᱟᱦᱮᱨ ᱠᱟᱱᱟ᱾ ᱱᱚᱰᱮ ᱟᱜᱼᱥᱟᱨ ᱛᱟᱦᱮᱱᱟ, ᱠᱟᱹᱯᱤ ᱛᱟᱦᱮᱱᱟ, ᱥᱟᱹᱜᱩᱱ ᱴᱷᱤᱞᱤ ᱛᱟᱦᱮᱱᱟ, ᱥᱟᱨᱡᱚᱢ ᱛᱟᱦᱮᱱᱟ, ᱢᱟᱛᱠᱚᱢ ᱛᱟᱦᱮᱱᱟ, ᱩᱞ ᱛᱟᱦᱮᱱᱟ, ᱩᱞ ᱰᱟᱹᱨ ᱛᱟᱦᱮᱱᱟ᱾ ᱛᱟᱦᱚᱞᱮ ᱱᱚᱜᱼᱚ ᱱᱚᱣᱟ ᱟᱵᱚ ᱱᱚᱣᱟ, ᱟᱵᱟᱨ ᱫᱟᱹᱲᱣᱟᱹ ᱦᱚᱸ ᱛᱟᱦᱮᱱ ᱠᱟᱱᱟ, ᱫᱟᱹᱲᱣᱟᱹ ᱡᱟᱦᱟᱸ ᱮᱨᱟᱜ ᱠᱟᱱᱟ, ᱡᱟᱦᱟᱸ ᱵᱟᱹᱦᱩ ᱠᱩᱲᱤ ᱵᱟᱯᱞᱟᱜ ᱵᱚᱱ ᱪᱟᱞᱟᱜ ᱠᱟᱱᱟ, ᱫᱟᱹᱲᱣᱟᱹ ᱦᱚᱸ ᱛᱟᱦᱮᱱᱟ᱾ ᱱᱚᱜᱼᱚ ᱱᱚᱣᱟ ᱵᱮᱲᱦᱟᱭ ᱦᱩᱭᱩᱜᱼᱟ, ᱱᱚᱰᱮ ᱥᱩᱱᱩᱢ ᱥᱟᱥᱟᱝ ᱵᱚᱸᱜᱟᱜᱼᱟ᱾ ᱥᱩᱱᱩᱢ ᱥᱟᱥᱟᱝ ᱡᱟᱦᱟᱸ ᱵᱚᱸᱜᱟᱜ ᱫᱚ, ᱚᱠᱚᱭ ᱠᱚᱵᱚᱱ ᱵᱚᱸᱜᱟ ᱟᱠᱚ ᱠᱟᱱᱟ? ᱦᱮᱸ, ᱱᱚᱣᱟ ᱫᱚ ᱥᱩᱱᱩᱢ ᱥᱟᱥᱟᱝ ᱵᱚᱸᱜᱟ ᱫᱚ ᱢᱟᱨᱟᱝ ᱵᱩᱨᱩ, ᱡᱟᱦᱮᱨ ᱟᱭᱳ ᱥᱮ ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱯᱩᱱ ᱡᱟᱭᱜᱟ ᱨᱮ ᱵᱚᱸᱜᱟ ᱦᱩᱭᱩᱜᱼᱟ᱾ ᱢᱟᱨᱟᱝ ᱵᱩᱨᱩ ᱨᱩᱯ ᱨᱮ ᱡᱟᱶᱟᱭ ᱠᱚᱲᱟ, ᱡᱟᱦᱮᱨ ᱮᱨᱟ ᱨᱩᱯ ᱨᱮ ᱵᱟᱹᱦᱩ ᱠᱩᱲᱤ, ᱫᱷᱚᱨᱚᱢ ᱨᱩᱯ ᱨᱮ ᱞᱩᱝᱛᱤ, ᱟᱨ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱩᱠᱩ ᱢᱚᱬᱮ ᱠᱚ ᱛᱩᱨᱩᱭ ᱠᱚ ᱨᱩᱯ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱢᱚᱬᱮ ᱦᱚᱲ ᱟᱨ ᱩᱱᱠᱩ ᱮᱨᱟ ᱠᱚ ᱱᱤᱭᱮ ᱛᱩᱨᱩᱭ ᱠᱚ, ᱢᱚᱬᱮ ᱛᱩᱨᱩᱭ ᱠᱚ᱾ ᱛᱟᱦᱞᱮ ᱟᱵᱚ ᱱᱚᱜᱼᱚᱭ ᱡᱚᱠᱷᱚᱱ ᱜᱮ ᱵᱟᱯᱞᱟ ᱦᱩᱭᱩᱜᱼᱟ, ᱱᱚᱰᱮ ᱢᱤᱫᱴᱮᱱ ᱠᱟᱛᱷᱟᱧ ᱞᱟᱹᱭ ᱫᱟ ᱠᱷᱟᱡ, ᱱᱚᱰᱮ ᱢᱤᱫᱴᱮᱱ ᱮᱢᱚᱱ ᱥᱩᱱᱫᱚᱨ ᱠᱟᱛᱷᱟᱢ ᱢᱮᱱ ᱠᱮᱫ ᱛᱟᱵᱚᱱᱟ, ᱢᱟᱱᱮ ᱵᱟᱯᱞᱟ ᱨᱮ ᱡᱟᱦᱟᱸ ᱟᱵᱚ ᱥᱩᱛᱩᱜ ᱠᱟᱱᱟ ᱵᱚᱱ ᱟᱨ ᱡᱟᱦᱟᱸ ᱠᱚ ᱞᱟᱜᱟᱜ ᱠᱟᱱ ᱛᱟᱵᱚᱱᱟ, ᱢᱟᱱᱮ ᱢᱟ ᱚᱱᱟ ᱡᱮᱢ ᱞᱟᱹᱭ ᱠᱮᱫ ᱛᱟᱵᱚᱱᱟ, ᱱᱩᱠᱩ ᱵᱷᱟᱵᱽ ᱨᱮ ᱱᱩᱠᱩ ᱵᱟᱯᱞᱟ ᱥᱮ ᱱᱩᱠᱩ ᱚᱱᱟ ᱵᱷᱟᱵᱽ ᱨᱮ ᱢᱮᱱᱟᱜ ᱠᱚ ᱛᱟᱵᱚᱱᱟ᱾ ᱢᱟᱱᱮ ᱚᱸᱰᱮ ᱡᱟᱦᱮᱨ ᱨᱮ ᱡᱟᱦᱟᱸ ᱞᱟᱹᱭ ᱠᱮᱫ ᱫᱚᱢ, ᱡᱟᱦᱮᱨ ᱨᱮᱱᱟᱜ ᱪᱮᱫ ᱵᱩᱡᱷᱟᱹᱜ ᱠᱟᱱᱟ ᱞᱟᱹᱭ ᱠᱮᱫᱟᱢ? ᱱᱚᱣᱟ ᱫᱚ ᱢᱟᱱᱰᱣᱟ, ᱢᱟᱱᱰᱣᱟ ᱵᱮᱱᱟᱜ ᱠᱟᱱᱟ᱾ ᱢᱟᱱᱰᱣᱟ ᱡᱮ ᱵᱮᱱᱟᱜ ᱠᱟᱱ ᱫᱚ, ᱱᱚᱣᱟ ᱥᱮᱢᱤ ᱡᱟᱦᱮᱨ ᱠᱟᱱᱟ᱾ ᱥᱮᱢ ᱡᱟᱦᱮᱨ ᱠᱟᱱᱟ᱾ ᱱᱚᱰᱮ ᱢᱤᱫᱴᱮᱱ ᱠᱟᱛᱷᱟᱧ ᱞᱟᱹᱭ ᱫᱟ, ᱠᱟᱨᱚᱱ ᱛᱮ ᱢᱤᱫ ᱥᱚᱢᱚᱭ ᱱᱤᱭᱟᱹ ᱠᱟᱛᱷᱟ ᱨᱤᱧ ᱵᱚᱞᱚᱱ ᱠᱟᱱᱟ, ᱱᱤᱡᱮ ᱫᱚ ᱠᱩᱠᱞᱤ ᱨᱚᱯᱚᱲ ᱪᱟᱞᱟᱜ ᱠᱟᱱᱟ᱾ ᱱᱚᱰᱮ ᱜᱩᱨᱩ ᱵᱟᱵᱟ ᱛᱟᱞᱟᱨᱮ ᱠᱮᱪᱮᱫ ᱫᱤᱱ, ᱱᱤᱭᱟᱹ ᱫᱚ ᱢᱤᱫᱴᱮᱱ ᱟᱹᱰᱤ ᱢᱟᱨᱟᱝ ᱵᱷᱩᱞᱚᱜ ᱠᱟᱱᱟ᱾ ᱠᱟᱛᱷᱟ ᱡᱩᱫᱤ ᱠᱮᱪᱮᱫ ᱞᱮᱠᱷᱟᱱ ᱛᱮᱞᱟ ᱦᱚᱨᱟ ᱟᱫᱚᱜᱼᱟ, ᱟᱜᱮᱧ ᱞᱟᱹᱭ ᱠᱟᱫᱟ ᱠᱷᱟᱡ᱾ ᱢᱤᱫ ᱥᱚᱢᱚᱭ ᱤᱧᱟᱹᱜ ᱢᱤᱫᱴᱮᱱ ᱡᱚᱛᱚ ᱜᱮ ᱵᱟᱝ, ᱵᱟᱝ, ᱞᱟᱹᱭ ᱛᱟᱞᱟᱝ ᱢᱮ, ᱵᱟᱠᱷᱟᱱ ᱱᱚᱭᱦᱟᱨ ᱨᱮ, ᱱᱚᱭᱦᱟᱨᱤᱧ ᱪᱟᱞᱟᱣ ᱠᱟᱱᱟ, ᱱᱚᱭᱦᱟᱨ ᱟᱫᱚ ᱢᱤᱫᱴᱮᱱ ᱦᱚᱧᱦᱟᱨᱤᱧ ᱵᱟᱵᱟ ᱡᱟᱦᱟᱸᱭ, ᱟᱫᱚ ᱚᱱᱮ ᱠᱩᱠᱞᱤ ᱨᱚᱯᱚᱲ ᱠᱟᱱᱟ ᱞᱤᱧ, ᱪᱮᱫ ᱤᱫᱤ ᱠᱟᱛᱮ, ᱡᱟᱦᱟᱸ ᱠᱚ ᱤᱫᱤ ᱠᱟᱛᱮ ᱢᱤᱫᱴᱮᱱ ᱠᱩᱠᱞᱤ ᱠᱚᱞᱮ, ᱟᱫᱚ ᱡᱟᱶᱟᱭ ᱢᱮᱱᱛᱮ ᱜᱮ ᱟᱫᱚ ᱢᱮᱛᱟ ᱫᱤᱧᱟ, ᱞᱟᱹᱭᱫᱟ, "ᱵᱟᱵᱟ, ᱱᱚᱝᱠᱟ ᱛᱤᱱ ᱚᱠᱛᱮ ᱡᱟᱦᱮᱨ ᱵᱟᱨ ᱫᱷᱟᱣ ᱨᱚᱦᱚᱭᱚᱜᱼᱟ, ᱢᱟᱱᱮ ᱛᱤᱱ ᱫᱷᱟᱣ ᱡᱟᱦᱮᱨ ᱨᱚᱦᱚᱭᱚᱜᱼᱟ?" ᱟᱨ ᱛᱮᱦᱮᱧ ᱜᱩᱨᱩ ᱵᱟᱵᱟ ᱡᱟᱦᱟᱸᱭ ᱢᱮᱱ ᱠᱮᱫ ᱫᱚᱭ, ᱜᱩᱨᱩ ᱵᱟᱵᱟᱣᱟᱜ ᱠᱟᱛᱷᱟ ᱞᱮᱠᱟᱛᱮ ᱱᱤᱭᱟᱹ ᱛᱮᱞᱟᱧ ᱮᱢ ᱫᱟᱲᱮᱭᱟᱫᱟ ᱛᱟᱦᱮᱸᱫ᱾ ᱪᱮᱫᱟᱜ ᱤᱧ ᱢᱮᱱᱫᱟ? ᱟᱫᱚ ᱢᱮᱛᱟᱭ ᱠᱟᱹᱱᱟᱹᱧ ᱢᱤᱫ ᱵᱟᱨ ᱫᱷᱟᱣ ᱦᱩᱭᱩᱜᱼᱟ᱾ ᱪᱮᱫᱟᱜ? ᱢᱤᱫ ᱫᱷᱟᱣ ᱫᱚ ᱡᱟᱦᱮᱨ ᱨᱮ ᱡᱟᱦᱟᱸ ᱵᱚᱱ ᱵᱚᱸᱜᱟᱜᱼᱟ, ᱡᱟᱦᱮᱨ ᱛᱷᱟᱱ, ᱚᱱᱟ ᱵᱚᱪᱷᱚᱨ ᱥᱟᱞ ᱨᱮ ᱢᱤᱫ ᱫᱷᱟᱣ, ᱟᱨ ᱡᱚᱠᱷᱚᱱ ᱵᱟᱯᱞᱟ ᱦᱩᱭᱩᱜᱼᱟ, ᱛᱚᱠᱷᱚᱱ ᱢᱤᱫᱴᱮᱱ ᱡᱟᱦᱮᱨ ᱠᱚᱱᱥᱮᱯᱴ ᱜᱮ ᱵᱟᱹᱭᱥᱟᱹᱜ ᱠᱟᱱᱟ, ᱡᱟᱦᱟᱸ ᱜᱩᱨᱩ ᱫᱚ ᱚᱱᱟ ᱫᱚ ᱥᱮᱢ ᱢᱤᱫᱴᱮᱱ ᱵᱚᱸᱜᱟ ᱵᱩᱨᱩ ᱥᱛᱷᱟᱱ ᱵᱟᱹᱭᱥᱟᱹᱜ ᱠᱟᱱ ᱛᱟᱵᱚᱱᱟ᱾ ᱡᱮ ᱦᱚᱸᱜᱼᱚᱭ ᱡᱮ ᱜᱩᱨᱩ ᱵᱟᱵᱟᱣᱟᱜ ᱵᱤᱱᱛᱤᱧ ᱟᱸᱡᱚᱢ ᱞᱮᱫ ᱠᱷᱟᱹᱛᱤᱨ ᱛᱮ, ᱟᱫᱚ ᱦᱚᱧᱦᱟᱨᱤᱧ ᱦᱟᱲᱟᱢ ᱥᱮ ᱦᱚᱧᱦᱟᱨᱤᱧ ᱵᱟᱵᱟ ᱩᱱᱤ ᱞᱟᱸᱫᱟ ᱠᱮᱫᱟᱭ ᱠᱷᱟᱡ, ᱟᱫᱚ ᱴᱷᱤᱠ ᱜᱮᱢ ᱞᱟᱹᱭ ᱠᱟᱫᱟ ᱵᱤᱱ᱾ ᱟᱫᱚ ᱦᱚᱸᱜᱼᱚᱭ ᱡᱮ ᱢᱤᱫᱴᱮᱱ ᱵᱤᱱᱛᱤ ᱛᱟᱞᱟᱛᱮ ᱡᱮ ᱢᱤᱫᱴᱮᱱ ᱥᱚᱢᱟᱡᱽ ᱨᱮᱱᱟᱜ ᱠᱟᱛᱷᱟ ᱡᱩᱫᱤ, ᱥᱚᱢᱟᱡᱽ ᱡᱟᱦᱟᱸᱭ ᱠᱚ ᱵᱟᱰᱟᱭᱟ, ᱱᱩᱠᱩᱣᱟᱜ ᱠᱟᱛᱷᱟ ᱡᱩᱫᱤ ᱵᱟᱵᱚ ᱟᱸᱡᱚᱢ ᱠᱷᱟᱱ, ᱥᱟᱹᱨᱤ ᱫᱷᱚᱨᱚᱢ ᱥᱚᱵᱷᱟ ᱦᱩᱭᱩᱜ ᱜᱮᱭᱟ, ᱥᱟᱹᱨᱤ ᱫᱷᱚᱨᱚᱢ ᱵᱟᱭᱥᱤ, ᱡᱟᱦᱟᱸ ᱵᱚᱱ ᱢᱮᱛᱟᱜ ᱠᱟᱱᱟ, ᱜᱟᱞᱚᱪ ᱦᱩᱭᱩᱜ ᱜᱮᱭᱟ, ᱚᱸᱰᱮ ᱦᱚᱲ ᱵᱟᱹᱱᱩᱜ ᱵᱚᱱᱟ᱾ ᱦᱚᱲ ᱵᱟᱹᱱᱩᱜ ᱵᱚᱱᱟ, ᱟᱵᱚᱨᱮᱱ ᱦᱚᱱ ᱦᱚᱯᱚᱱ ᱜᱤᱫᱽᱨᱟᱹ ᱠᱚ ᱚᱠᱚᱭ ᱦᱚᱸ ᱵᱟᱹᱱᱩᱜ ᱵᱚᱱᱟ, ᱞᱮᱠᱷᱟ ᱡᱚᱠᱷᱟ ᱦᱚᱲ ᱠᱚ ᱛᱟᱦᱮᱱ ᱜᱮᱭᱟ᱾ ᱠᱷᱩᱵ ᱢᱤᱫᱴᱮᱱ ᱟᱵᱚᱣᱟᱜ ᱥᱚᱝᱥᱠᱨᱤᱛᱤ ᱟᱵᱚ ᱜᱮᱵᱚᱱ ᱟᱫ ᱮᱫᱟ᱾ ᱱᱚᱜᱼᱚᱭ ᱡᱮ ᱢᱤᱫᱴᱮᱱ ᱥᱮᱢ ᱢᱟᱱᱮ ᱛᱷᱤᱢ ᱥᱮ ᱠᱚᱱᱥᱮᱯᱴ ᱧᱩᱨᱩᱜ ᱠᱟᱱᱟ, ᱚᱱᱟ ᱡᱟᱦᱮᱨ ᱨᱮ ᱞᱟᱹᱭ ᱠᱮᱫᱟ, ᱦᱟᱸᱰᱮ ᱡᱮ ᱫᱷᱩᱲᱤ ᱥᱤᱸᱫᱩᱨ ᱫᱷᱚᱨᱚᱢ ᱨᱮᱱᱟᱜ ᱠᱟᱛᱷᱟᱢ ᱢᱮᱱ ᱠᱮᱫᱟ, ᱱᱤᱛᱚᱝ ᱞᱟᱹᱭ ᱞᱟᱹᱠᱛᱤ ᱠᱟᱱ ᱛᱤᱧᱟ, ᱠᱩᱠᱞᱤ ᱨᱟᱠᱟᱵ ᱠᱟᱱᱟ, ᱡᱮᱦᱮᱛᱩ ᱫᱷᱚᱨᱚᱢᱟᱜ ᱛᱷᱟᱱ ᱵᱟᱹᱱᱩᱜ ᱛᱟᱵᱚᱱᱟ ᱟᱭᱢᱟ ᱡᱟᱦᱮᱨ ᱨᱮ, ᱵᱟᱵᱚ ᱮᱢ ᱮᱫᱟ᱾ ᱱᱤᱭᱟᱹ ᱟᱹᱰᱤ ᱢᱟᱨᱟᱝ ᱠᱩᱠᱞᱤ ᱛᱤᱸᱜᱩᱱ ᱠᱟᱱᱟ, ᱚᱠᱚᱭ ᱡᱟᱦᱟᱸᱭ ᱵᱟᱭ ᱮᱢ ᱫᱟᱭ, ᱵᱟᱭ ᱵᱟᱰᱟᱭᱟᱭ ᱥᱮ ᱵᱟᱝ ᱵᱟᱰᱟᱭ ᱠᱟᱛᱮ ᱮᱢ ᱫᱟᱭ᱾ ᱮᱵᱟᱨ ᱱᱚᱜᱼᱚᱭ ᱡᱮ ᱫᱷᱩᱲᱤ ᱥᱤᱸᱫᱩᱨ ᱞᱟᱹᱭ ᱠᱮᱫᱟᱢ ᱡᱮ ᱵᱟᱯᱞᱟ ᱨᱮ ᱡᱟᱢᱟᱭ ᱠᱚᱲᱟ ᱢᱟᱨᱟᱝ ᱵᱩᱨᱩ, ᱟᱨ ᱡᱟᱦᱮᱨ ᱮᱨᱟ, ᱟᱵᱚᱨᱤᱡ ᱵᱟᱹᱦᱩ ᱠᱩᱲᱤ ᱫᱷᱚᱨᱚᱢ ᱞᱩᱝᱛᱤ ᱵᱷᱟᱵᱽ ᱨᱮ, ᱟᱨ ᱢᱚᱬᱮ ᱠᱚ ᱛᱩᱨᱩᱭ ᱠᱚ ᱡᱟᱦᱟᱸᱭ ᱵᱚᱱ ᱢᱮᱛᱟᱜ ᱠᱟᱱᱟ ᱢᱚᱬᱮ ᱢᱟᱯᱟᱡᱤ ᱡᱟᱦᱟᱸᱭ ᱢᱮᱱᱟᱜ ᱵᱚᱱᱟ ᱱᱩᱠᱩ ᱵᱷᱟᱵᱽ ᱨᱮ᱾ ᱮᱵᱟᱨ ᱡᱮ ᱱᱚᱜᱼᱚᱭ ᱡᱮ ᱱᱚᱰᱮ ᱠᱟᱛᱷᱟ ᱞᱟᱹᱭ ᱠᱮᱫᱟ, ᱥᱮᱢ ᱠᱚᱱᱥᱮᱯᱴ ᱚᱱᱟ ᱡᱟᱦᱮᱨ ᱛᱷᱟᱱᱟᱜ ᱧᱩᱨᱩᱜ ᱠᱟᱱᱟ, ᱚᱱᱟ ᱫᱟᱨᱮ ᱛᱮ ᱚᱱᱟ ᱛᱮᱜᱮ ᱫᱚ ᱢᱟᱹᱡᱷᱤ ᱛᱚᱯᱚᱞ ᱡᱚᱠᱷᱚᱱ ᱥᱮ ᱢᱟᱹᱡᱷᱤ, ᱡᱟᱦᱮᱨ ᱫᱟᱨᱮ ᱪᱮᱫ ᱵᱚᱱ ᱢᱮᱛᱟᱜ ᱠᱟᱱᱟ ᱵᱚᱱ? ᱡᱟᱦᱮᱨ ᱫᱟᱨᱮ ᱵᱟᱯ ᱫᱷᱚᱱ, ᱡᱟᱦᱮᱨ ᱫᱟᱨᱮ ᱥᱚᱭᱵᱩᱞᱳ ᱵᱟᱯ ᱫᱷᱚᱱ᱾ ᱚᱱᱟ ᱡᱟᱦᱮᱨ ᱛᱷᱟᱱ ᱨᱮᱱᱟᱜ ᱠᱟᱛᱷᱟ ᱜᱮ ᱱᱚᱰᱮ ᱦᱤᱡᱩᱜ ᱠᱟᱱᱟ᱾ ᱮᱠᱫᱚᱢ, ᱟᱨ ᱡᱟᱦᱟᱸᱭ ᱮᱴᱟᱜ ᱠᱚ ᱵᱚᱸᱜᱟ ᱵᱟᱠᱚ ᱧᱟᱢ ᱮᱫᱟ ᱛᱷᱟᱱ, ᱚᱸᱰᱮ ᱧᱮᱞᱚᱜᱼᱟ ᱥᱟᱨᱡᱚᱢ ᱢᱟᱛᱠᱚᱢ ᱡᱟᱦᱟᱸᱢ ᱞᱟᱹᱭ ᱠᱮᱫᱟ᱾ ᱢᱟ ᱞᱟᱹᱭ, ᱡᱟᱦᱟᱸᱢ ᱞᱟᱹᱭᱮᱫ ᱛᱟᱦᱮᱸ ᱠᱷᱟᱡ᱾ ᱠᱟᱛᱷᱟ ᱦᱩᱭᱩᱜ ᱠᱟᱱᱟ, ᱱᱤᱛᱚᱜ ᱡᱩᱫᱤ ᱟᱵᱚ ᱫᱷᱚᱨᱚᱢ ᱨᱮᱱᱟᱜ ᱡᱟᱦᱟᱸ ᱠᱟᱛᱷᱟᱢ ᱞᱟᱹᱭᱮᱫ ᱛᱟᱦᱮᱸᱫ, ᱵᱟᱯᱫᱷᱚᱱ, ᱱᱚᱣᱟ ᱫᱚ ᱡᱩᱫᱤ ᱫᱷᱚᱨᱚᱢ ᱵᱟᱵᱚᱱ ᱮᱢᱟᱭᱟ, ᱛᱟᱦᱞᱮ ᱞᱩᱝᱛᱤ ᱵᱮᱜᱚᱨ ᱠᱤ ᱵᱚᱱ ᱵᱟᱯᱞᱟ ᱫᱟᱲᱮᱭᱟᱜᱼᱟ? ᱞᱩᱝᱛᱤᱭᱟᱜ ᱵᱷᱟᱜᱽ ᱫᱚ ᱚᱠᱟᱛᱮ ᱪᱟᱞᱟᱣ ᱮᱱᱟ ᱛᱟᱦᱞᱮ? ᱱᱚᱣᱟ ᱜᱮ ᱫᱷᱚᱨᱚᱢᱟᱜ ᱠᱟᱱᱟ᱾ ᱴᱷᱤᱠ᱾ ᱛᱟᱦᱞᱮ ᱢᱩᱞ ᱵᱚᱸᱜᱟ ᱫᱚ ᱥᱮᱨᱢᱟᱯᱩᱨᱤ ᱨᱮ ᱯᱮᱭᱟᱜ ᱟᱠᱚ᱾ ᱴᱷᱟᱹᱠᱩᱨᱟᱜ ᱵᱟᱠᱷᱳᱞ ᱨᱮᱠᱚ ᱵᱟᱲᱟᱭᱟ᱾ ᱡᱚᱢᱥᱤᱢ ᱵᱤᱱᱛᱤ ᱵᱟᱲᱟᱭ ᱦᱩᱭᱩᱜᱼᱟ, ᱪᱮᱫ ᱠᱟᱱᱟ ᱡᱚᱢᱥᱤᱢ ᱵᱤᱱᱛᱤ? ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱯᱩᱛᱷᱤ ᱨᱮ ᱦᱮᱡ ᱟᱠᱟᱱᱟ, ᱯᱩᱛᱷᱤ ᱨᱮ ᱛᱟᱦᱮᱸ ᱠᱟᱱᱟ, ᱟᱸᱡᱚᱢ ᱦᱩᱭᱩᱜᱼᱟ, ᱯᱟᱲᱦᱟᱣ ᱦᱩᱭᱩᱜᱼᱟ, ᱵᱟᱲᱟᱭ ᱦᱩᱭᱩᱜᱼᱟ᱾ ᱫᱷᱚᱨᱚᱢ ᱵᱩᱡᱷᱟᱹᱜᱼᱟ ᱪᱮᱫ ᱠᱟᱱᱟ ᱵᱚᱱ᱾ ᱥᱮᱨᱢᱟᱯᱩᱨᱤᱭᱟᱜ ᱵᱚᱸᱜᱟ ᱴᱷᱟᱶ ᱨᱮ ᱴᱷᱟᱹᱠᱩᱨ ᱯᱮᱭᱟ ᱵᱚᱸᱜᱟᱭ ᱫᱚᱦᱚ ᱞᱮᱫ ᱠᱚᱣᱟ᱾ ᱡᱚᱛᱚ ᱫᱚ ᱵᱚᱸᱜᱟ ᱦᱚᱸᱭ ᱥᱤᱨᱡᱚᱱ ᱟᱠᱟᱫ ᱠᱚᱣᱟ, ᱟᱵᱚ ᱦᱚᱸᱭ ᱥᱤᱨᱡᱚᱱ ᱟᱠᱟᱫ ᱵᱚᱱᱟ᱾ ᱥᱟᱱᱟᱢ ᱜᱮ ᱴᱷᱟᱹᱠᱩᱨ ᱜᱮ ᱥᱤᱥᱤᱨᱡᱚᱱᱤᱭᱟᱹ ᱠᱟᱱᱟᱭ ᱛᱚ, ᱥᱟᱱᱟᱢ ᱯᱮ ᱯᱩᱨᱤ ᱨᱮᱱ᱾ ᱴᱷᱤᱠ᱾ ᱛᱟᱦᱞᱮ ᱚᱱᱟᱨᱮ ᱡᱟᱦᱮᱨ ᱮᱨᱟ, ᱞᱤᱴᱟᱹ ᱜᱚᱸᱥᱟᱭ ᱟᱨ ᱫᱷᱚᱨᱚᱢ ᱜᱚᱸᱥᱟᱭ, ᱱᱩᱠᱩ ᱯᱮᱭᱟ ᱠᱚ ᱛᱟᱦᱮᱸ ᱠᱟᱱᱟ ᱵᱚᱸᱜᱟ᱾ ᱡᱟᱦᱮᱨ ᱮᱨᱟ, ᱡᱟᱦᱮᱨ ᱵᱩᱰᱷᱤ ᱜᱮ ᱡᱟᱦᱮᱨ ᱮᱨᱟ ᱥᱮ ᱡᱟᱦᱮᱨ ᱟᱭᱳ, ᱞᱤᱴᱟᱹ ᱜᱮ ᱢᱟᱨᱟᱝ ᱵᱩᱨᱩ, ᱫᱷᱚᱨᱚᱢ ᱜᱮ ᱫᱷᱚᱨᱚᱢ ᱜᱚᱸᱥᱟᱭ᱾ ᱱᱩᱠᱩ ᱯᱮᱭᱟ ᱵᱚᱸᱜᱟ ᱥᱮᱨᱢᱟᱯᱩᱨᱤ ᱠᱚ ᱛᱟᱦᱮᱸ ᱠᱟᱱᱟ ᱢᱩᱞ᱾ ᱛᱟᱦᱞᱮ ᱢᱚᱬᱮ ᱠᱚ ᱛᱩᱨᱩᱭ ᱠᱚ ᱚᱠᱟ ᱠᱷᱚᱱ ᱠᱚ ᱦᱮᱡ ᱮᱱᱟ? ᱠᱟᱛᱷᱟ ᱠᱟᱱᱟ᱾ ᱢᱚᱬᱮ ᱠᱚ ᱛᱩᱨᱩᱭ ᱠᱚᱫᱚ ᱯᱤᱞᱪᱩ ᱨᱮᱱ ᱯᱳᱭᱞᱳ ᱦᱚᱯᱚᱱ ᱠᱟᱱᱟ ᱠᱚ᱾ ᱟᱪᱪᱷᱟ᱾ ᱱᱩᱠᱩ ᱫᱚ ᱢᱚᱬᱮ ᱠᱚ ᱦᱩᱭᱩᱜ ᱠᱟᱱᱟ ᱠᱚ ᱞᱤᱴᱟᱹ ᱠᱟᱹᱛᱨᱤ, ᱞᱟᱣ ᱞᱚᱠᱷᱚᱱ, ᱞᱩᱜᱩ ᱯᱩᱥᱩ, ᱨᱚᱛᱚᱱ ᱯᱚᱲᱟ, ᱞᱤᱴᱟᱹ ᱠᱟᱹᱛᱨᱤ, ᱵᱷᱤᱢ ᱚᱨᱡᱩᱱ, ᱞᱟᱣ ᱞᱚᱠᱷᱚᱱ, ᱨᱚᱛᱚᱱ ᱯᱚᱲᱟ, ᱞᱩᱜᱩ ᱯᱩᱥᱩ, ᱨᱚᱛᱚᱱ ᱯᱚᱲᱟ, ᱱᱩᱠᱩ ᱢᱚᱬᱮ ᱜᱚᱴᱟᱝ᱾ ᱛᱩᱨᱩᱭ ᱠᱚᱫᱚ ᱪᱷᱤᱛᱟᱹ, ᱠᱟᱹᱯᱩ, ᱦᱤᱸᱥᱤ, ᱰᱩᱢᱱᱤ, ᱫᱟᱲᱜᱤ, ᱯᱩᱲᱜᱤ, ᱱᱩᱠᱩ ᱫᱚ ᱛᱩᱨᱩᱭ ᱠᱚ ᱠᱟᱱᱟ ᱠᱚ᱾ ᱛᱟᱦᱞᱮ ᱢᱚᱬᱮ ᱠᱚᱲᱟ ᱛᱩᱨᱩᱭ ᱠᱩᱲᱤ ᱠᱟᱱᱟ ᱠᱚ ᱱᱩᱠᱩ, ᱛᱚᱵᱮ ᱛᱚ ᱢᱚᱬᱮ ᱠᱚ ᱛᱩᱨᱩᱭ ᱠᱚ᱾ ᱮᱠᱫᱚᱢ᱾ ᱥᱟᱛ ᱠᱚᱲᱟ ᱥᱟᱛ ᱠᱩᱲᱤ ᱠᱚ ᱛᱟᱦᱮᱸ ᱞᱮᱱᱠᱷᱟᱱ ᱟᱵᱚ ᱛᱚ ᱛᱟᱦᱮᱸ ᱠᱚ ᱟᱹᱰᱤ ᱦᱚᱲ ᱠᱚ ᱩᱱᱤ ᱡᱟᱫᱚᱵ ᱯᱟᱹᱴᱠᱟᱹᱨᱟᱜ ᱵᱤᱱᱛᱤ ᱥᱟᱵ ᱠᱟᱛᱮ ᱥᱟᱛ ᱠᱚᱲᱟ ᱥᱟᱛ ᱠᱩᱲᱤ ᱠᱟᱛᱮ ᱱᱚᱣᱟ ᱠᱟᱛᱷᱟ ᱠᱚ ᱯᱨᱚᱪᱟᱨᱮᱫ ᱛᱟᱵᱚᱱᱟ, ᱫᱚᱢᱮ ᱞᱟᱹᱴᱤ ᱟᱹᱪᱩᱨ ᱫᱟᱠᱚ᱾ ᱛᱟᱦᱞᱮ ᱥᱟᱛ ᱠᱚᱲᱟ ᱥᱟᱛ ᱠᱩᱲᱤᱭᱟᱜ ᱠᱷᱚᱸᱰ ᱛᱟᱦᱮᱸ ᱠᱚᱜ ᱛᱟᱵᱚᱱᱟ᱾ ᱮᱠᱫᱚᱢ, ᱱᱤᱭᱟᱹ ᱟᱹᱰᱤ ᱢᱟᱨᱟᱝ ᱠᱩᱠᱞᱤ, ᱡᱮᱴᱟ ᱞᱟᱹᱭ ᱠᱮᱫ ᱫᱚᱭ, ᱡᱩᱫᱤ ᱟᱵᱚ ᱢᱚᱬᱮ ᱠᱚ ᱛᱩᱨᱩᱭ ᱠᱚ ᱠᱷᱚᱸᱰ ᱵᱚᱱ ᱮᱢ ᱮᱫᱟ, ᱦᱮᱸ᱾ ᱟᱨ ᱮᱭᱟᱭ ᱠᱚᱲᱟ ᱮᱭᱟᱭ ᱠᱩᱲᱤ ᱵᱚᱱ ᱞᱟᱹᱭ ᱞᱮᱠᱷᱟᱱ ᱱᱚᱰᱮ ᱠᱤᱱᱛᱩ ᱵᱟᱝ ᱯᱟᱱᱛᱮᱜ ᱠᱟᱱᱟ᱾ ᱵᱟᱝ ᱯᱟᱱᱛᱮᱜ ᱠᱟᱱᱟ᱾ ᱡᱩᱫᱤ ᱢᱤᱫᱴᱟᱝ ᱠᱩᱲᱤ ᱵᱟᱭ ᱵᱟᱹᱲᱛᱤᱜᱼᱟ, ᱛᱟᱦᱞᱮ ᱢᱩᱨᱢᱩ ᱠᱚᱲᱟ ᱚᱠᱚᱭ ᱥᱚᱸᱜᱮ ᱵᱟᱯᱞᱟ ᱦᱩᱭᱩᱜ ᱛᱟᱭᱟ? ᱱᱤᱭᱟᱹ ᱢᱟᱱᱮ ᱟᱨ ᱟᱹᱰᱤ ᱢᱟᱨᱟᱝ ᱢᱤᱫᱴᱮᱱ ᱢᱩᱫᱽᱫᱟ ᱱᱚᱰᱮ ᱠᱟᱛᱷᱟᱧ ᱞᱟᱹᱭᱫᱟ᱾ ᱢᱩᱨᱢᱩ ᱛᱟᱦᱞᱮ ᱩᱱᱤ ᱢᱚᱬᱮ ᱠᱚ ᱛᱩᱨᱩᱭ ᱠᱩᱲᱤ ᱡᱚᱠᱷᱚᱱ ᱠᱚ ᱦᱩᱭᱱᱟ, ᱛᱟᱦᱞᱮ ᱛᱩᱨᱩᱭ ᱠᱩᱲᱤ ᱫᱚ ᱚᱠᱚᱭ ᱥᱟᱶ ᱵᱟᱯᱞᱟ ᱦᱩᱭ ᱞᱮᱱ ᱛᱟᱭᱟ? ᱩᱱᱤ ᱢᱩᱨᱢᱩ ᱥᱟᱶ ᱵᱟᱯᱞᱟ ᱦᱩᱭᱱᱟ᱾ ᱛᱟᱦᱞᱮ ᱩᱱᱠᱩ ᱥᱚᱢᱟᱡᱽ ᱫᱚᱨᱥᱚᱱ ᱧᱮᱞ ᱛᱟᱵᱚᱱ ᱯᱮ, ᱵᱩᱡᱷᱟᱹᱜᱼᱟ ᱱᱚᱣᱟ᱾ ᱱᱩᱜᱼᱩ ᱱᱩᱠᱩ ᱢᱩᱨᱢᱩ ᱠᱚᱲᱟ ᱫᱚ ᱩᱱ ᱥᱚᱢᱚᱭ ᱵᱟᱭ ᱥᱮᱱ ᱠᱟᱱᱟ, ᱜᱚᱲᱚᱢ ᱯᱟᱴᱟ ᱵᱟᱭ ᱧᱟᱢ ᱟᱠᱟᱫᱟ ᱢᱩᱨᱩᱢ ᱮᱸᱜᱟᱱ ᱦᱚᱯᱚᱱ ᱠᱷᱟᱹᱛᱤᱨ ᱛᱮ᱾ ᱠᱤᱱᱛᱩ ᱱᱩᱠᱩ ᱡᱟᱦᱟᱸᱭ ᱢᱚᱬᱮ ᱠᱚ ᱛᱟᱦᱮᱸ ᱠᱟᱱᱟ ᱠᱚ, ᱱᱩᱠᱩ ᱫᱚ ᱥᱟᱱᱟᱢ ᱜᱮ ᱥᱤᱨᱢᱟᱯᱩᱨᱤ ᱨᱮᱱ, ᱞᱤᱴᱟᱹ ᱨᱮᱱ, ᱫᱷᱚᱨᱚᱢ ᱨᱮᱱ, ᱡᱟᱦᱮᱨ ᱮᱨᱟ ᱨᱮᱱ, ᱟᱨᱚ ᱱᱩᱠᱩ ᱨᱮᱱ ᱜᱚᱲᱚᱢ ᱠᱟᱱᱟ ᱠᱚ᱾ ᱟᱪᱪᱷᱟ, ᱦᱮᱸ᱾ ᱱᱩᱠᱩ ᱜᱚᱲᱚᱢ ᱠᱟᱱ ᱠᱷᱟᱹᱛᱤᱨ ᱛᱮ ᱥᱮᱨᱢᱟᱯᱩᱨᱤ ᱨᱮ ᱱᱩᱠᱩ ᱫᱚ ᱡᱟᱦᱮᱨ ᱵᱩᱰᱷᱤ ᱥᱮ ᱪᱷᱤᱛᱟᱹ ᱠᱟᱹᱯᱩᱭ ᱤᱫᱤᱭᱮᱫ ᱠᱤᱱᱟ, ᱠᱟᱹᱢᱤ ᱥᱮᱬᱟ ᱟᱹᱜᱩᱭᱮᱫ ᱠᱟᱱᱟ, ᱡᱚᱛᱚ ᱥᱮ ᱜᱮᱡ ᱜᱩᱨᱤᱡ ᱦᱚᱪᱚᱭᱮᱫ ᱠᱤᱱᱟ, ᱜᱮᱡ ᱜᱩᱨᱤᱡ ᱦᱚᱪᱚᱭᱮᱫ ᱠᱚᱣᱟ ᱡᱚᱛᱚ, ᱥᱮ ᱞᱤᱴᱟᱹ ᱠᱟᱹᱛᱨᱤ ᱩᱱᱤ ᱧᱩᱛᱩᱢ ᱛᱟᱭ, ᱜᱚᱲᱚᱢ ᱧᱩᱛᱩᱢ ᱠᱟᱱᱟ᱾ ᱥᱮᱨᱢᱟᱯᱩᱨᱤ ᱤᱫᱤ ᱟᱹᱜᱩ ᱠᱟᱛᱮ ᱡᱚᱛᱚ ᱥᱟᱱᱟᱢ ᱠᱟᱛᱷᱟ, ᱫᱮᱵᱟᱞᱳᱣᱟᱜ ᱠᱟᱛᱷᱟ ᱠᱚ, ᱫᱮᱵᱟᱞᱳ ᱜᱚᱢᱠᱮ ᱨᱮᱱ, ᱫᱮᱵᱟᱞᱳ ᱠᱚᱲᱟ ᱠᱚ ᱥᱚᱸᱜᱮ ᱱᱩᱠᱩ ᱮᱱᱮᱡ ᱥᱮᱨᱮᱧ, ᱮᱱᱮᱡ ᱛᱟᱞᱟ ᱢᱚᱧᱪᱚᱯᱩᱨᱤ ᱨᱮ ᱢᱟᱹᱡᱷᱤ ᱜᱚᱰᱮᱛ, ᱡᱚᱜᱽ ᱢᱟᱹᱡᱷᱤ ᱯᱟᱨᱟᱱᱤᱠ, ᱱᱟᱭᱠᱮ ᱯᱟᱴᱷᱟ ᱫᱚ ᱩᱱᱠᱩ ᱠᱚ ᱦᱟᱛᱟᱣ ᱠᱟᱫᱟ᱾ ᱱᱩᱠᱩ ᱫᱚ ᱥᱮᱨᱢᱟᱯᱩᱨᱤ ᱠᱚ ᱦᱮᱡ ᱥᱮᱱ ᱠᱷᱟᱹᱛᱤᱨ ᱛᱮ ᱢᱟᱱᱣᱟ ᱦᱩᱭ ᱠᱟᱛᱮ ᱦᱚᱸ ᱵᱚᱸᱜᱟ ᱠᱟᱱᱟ ᱠᱚ᱾ ᱚᱱᱟᱛᱮ ᱟᱹᱛᱩ ᱨᱮ ᱢᱟᱹᱡᱷᱤ, ᱜᱚᱰᱮᱛ, ᱡᱚᱜᱽ ᱢᱟᱹᱡᱷᱤ ᱯᱟᱨᱟᱱᱤᱠ, ᱱᱟᱭᱠᱮ, ᱱᱩᱠᱩ ᱢᱚᱬᱮ ᱠᱚ ᱠᱟᱱᱟ ᱠᱚ᱾ ᱛᱟ ᱱᱚᱣᱟ ᱯᱟᱦᱴᱟ ᱵᱷᱟᱵᱽ ᱨᱮ ᱟᱵᱚ ᱱᱚᱣᱟ ᱨᱮ ᱡᱚᱛᱚ ᱦᱚᱲ ᱮᱢ ᱦᱩᱭᱩᱜᱼᱟ᱾ ᱡᱚᱛᱚ ᱵᱚᱸᱜᱟ ᱜᱮ ᱡᱟᱦᱮᱨ ᱨᱮᱱᱟᱜ ᱢᱤᱫᱴᱟᱝ, ᱪᱮᱫ, ᱢᱟᱱᱮ ᱥᱮᱢᱤ ᱡᱟᱦᱮᱨ ᱟᱵᱚᱣᱟᱜ ᱵᱟᱯᱞᱟ ᱨᱮ ᱢᱟᱰᱣᱟ ᱨᱮ ᱛᱟᱦᱮᱱᱟ᱾ ᱯᱩᱱᱚᱨᱥᱛᱷᱟᱯᱚᱱᱚᱜ ᱠᱟᱱᱟ᱾ ᱮᱵᱟᱨ ᱡᱩᱫᱤ ᱡᱟᱦᱟᱸᱭ ᱦᱚᱲ ᱢᱚᱱᱮ ᱠᱟᱜ ᱢᱮ ᱞᱟᱹᱭ ᱟᱠᱚ ᱡᱮ ᱢᱟᱰᱣᱟ ᱟᱞᱮᱭᱟᱜ ᱫᱚ ᱵᱟᱹᱱᱩᱜ ᱛᱟᱞᱮᱭᱟ, ᱵᱟᱞᱮ ᱧᱮᱞ ᱟᱠᱟᱫᱼᱟ᱾ ᱵᱟᱞᱮ ᱧᱮᱞ ᱟᱠᱟᱫᱟ, ᱱᱚᱣᱟ ᱫᱚ ᱠᱟᱛᱷᱟ ᱵᱟᱝ ᱠᱟᱱᱟ᱾ ᱢᱟᱰᱣᱟ ᱵᱟᱝ ᱛᱟᱦᱮᱸ ᱞᱮᱱᱠᱷᱟᱱ ᱪᱮᱫ ᱮᱢ ᱵᱮᱲᱦᱟᱭᱟ? ᱥᱩᱱᱩᱢ ᱥᱟᱥᱟᱝ ᱚᱠᱟᱨᱮᱢ ᱵᱚᱸᱜᱟᱭᱟ? ᱟᱨ ᱡᱟᱦᱟᱸᱭ ᱡᱟᱢᱟᱭ ᱠᱚᱲᱟ ᱠᱤᱱ ᱟᱹᱪᱩᱨᱚᱜ ᱠᱟᱱᱟ, ᱪᱮᱫ ᱮᱢ ᱟᱹᱪᱩᱨ ᱵᱤᱦᱩᱨᱮᱭᱟ? ᱟᱹᱪᱩᱨ ᱪᱮᱫ ᱮᱢ ᱟᱹᱪᱩᱨ ᱵᱤᱦᱩᱨᱮᱭᱟ? ᱠᱷᱟᱹᱞᱤ ᱜᱮ ᱛᱟᱦᱞᱮ ᱛᱚ᱾ ᱮᱠᱮᱱᱟᱜ ᱜᱮ ᱟᱹᱣᱦᱟᱹ ᱜᱮ᱾ ᱢᱤᱫᱴᱟᱝ ᱯᱟᱣᱟᱨᱮᱢ ᱥᱮᱱᱴᱨᱟᱞ ᱟᱨᱟᱣᱩᱱᱰᱟ ᱛᱚ, ᱢᱤᱫᱴᱟᱝ ᱵᱨᱤᱛᱛᱚ ᱫᱚ ᱚᱱᱟ ᱠᱮᱱᱫᱨᱚ ᱵᱤᱱᱫᱩ ᱨᱮᱢ ᱟᱹᱪᱩᱨᱚᱜᱼᱟ ᱛᱚ᱾ ᱛᱟᱦᱞᱮ ᱚᱱᱟ ᱯᱟᱣᱟᱨ ᱪᱩᱢᱟᱹᱲᱟ ᱵᱟᱝ ᱦᱩᱭᱩᱜ ᱠᱟᱱᱟ᱾ ᱠᱟᱡᱮ ᱡᱟᱦᱟᱸᱭ ᱠᱚᱣᱟᱜ ᱱᱚᱣᱟ ᱢᱟᱰᱣᱟ ᱵᱟᱹᱱᱩᱜᱼᱟ, ᱟᱵᱚ ᱥᱟᱱᱟᱢ ᱦᱚᱲ ᱢᱟᱰᱣᱟ ᱵᱮᱜᱚᱨ ᱫᱚ ᱵᱟᱹᱱᱩᱜ ᱵᱚᱱᱟ᱾ ᱢᱟᱰᱣᱟ ᱵᱮᱜᱚᱨ ᱟᱵᱚᱣᱟᱜ ᱫᱟᱹᱣᱲᱟᱹ ᱵᱟᱹᱱᱩᱜᱼᱟ᱾ ᱥᱟᱹᱜᱩᱱ ᱴᱷᱤᱞᱤ ᱟᱵᱚ ᱡᱟᱦᱮᱨ ᱨᱮ ᱚᱱᱟ ᱚᱠᱟ ᱪᱟᱞᱟᱣ ᱚᱠᱟᱛᱮ ᱥᱮᱱ ᱮᱱᱟ? ᱛᱟᱦᱞᱮ ᱱᱚᱜᱼᱚ ᱱᱚᱣᱟ ᱛᱮᱛᱨᱮ ᱠᱩᱲᱤ ᱪᱮᱫ ᱠᱤᱱ ᱵᱟᱯᱞᱟ ᱟᱹᱜᱩᱭᱟ? ᱫᱟᱜ ᱵᱟᱯᱞᱟ ᱪᱤᱠᱟᱹᱛᱮ ᱦᱩᱭᱩᱜᱼᱟ? ᱫᱟᱜ ᱵᱟᱯᱞᱟ ᱡᱩᱫᱤ ᱵᱟᱝ ᱦᱩᱭ ᱞᱮᱱᱟ, ᱛᱟᱦᱞᱮ ᱠᱷᱟᱱ ᱫᱚ ᱵᱟᱯᱞᱟ ᱪᱤᱠᱟᱹᱛᱮ ᱦᱩᱭᱩᱜᱼᱟ? ᱱᱚᱜᱼᱚ ᱱᱚᱝᱠᱟ ᱦᱤᱥᱟᱹᱵ ᱨᱮ ᱡᱟᱦᱟᱸᱭᱟᱜ ᱵᱟᱹᱱᱩᱜ ᱛᱟᱵᱚᱱᱟ, ᱱᱩᱠᱩ ᱢᱟᱰᱣᱟ ᱵᱚᱱ ᱥᱮᱬᱟ ᱡᱚᱝᱟ, ᱢᱟᱰᱣᱟ ᱵᱚᱱ ᱠᱚᱞᱟ᱾ ᱵᱟᱹᱱᱩᱜᱼᱟ ᱵᱚᱞᱮ ᱠᱳᱱᱳ ᱠᱟᱛᱷᱟ, ᱟᱵᱚ ᱡᱚᱛᱚ ᱜᱮ ᱮᱛᱚᱢ ᱠᱚᱭᱮ ᱠᱟᱱᱟ ᱠᱷᱟᱡ᱾ ᱮᱛᱚᱢ ᱠᱚᱭᱮ ᱠᱟᱱᱟ᱾ ᱛᱟᱦᱞᱮ ᱱᱮᱜᱼᱮ ᱱᱤᱭᱟᱹ, ᱱᱚᱣᱟ ᱠᱟᱹᱢᱤ ᱨᱮ ᱱᱤᱱᱟᱹᱜ ᱠᱟᱛᱷᱟ, ᱵᱚᱸᱜᱟ ᱠᱟᱛᱷᱟ ᱢᱮᱱᱟᱜ ᱛᱟᱵᱚᱱᱟ, ᱱᱚᱜᱼᱚ ᱱᱚᱣᱟ ᱠᱟᱛᱷᱟ᱾ ᱮᱠᱫᱚᱢ, ᱡᱟᱦᱟᱸᱭ ᱢᱮᱱ ᱠᱮᱫᱟ ᱜᱩᱨᱩ ᱵᱟᱵᱟ, ᱚᱱᱟ ᱠᱟᱛᱷᱟ ᱫᱚ ᱥᱟᱹᱨᱤ ᱜᱮ᱾ ᱱᱚᱰᱮ ᱵᱟᱯᱞᱟ ᱨᱮᱱᱟᱜ ᱠᱚᱱᱥᱮᱯᱴ ᱡᱟᱦᱮᱨ ᱛᱷᱟᱱ ᱨᱮ, ᱠᱟᱛᱷᱟᱧ ᱨᱤᱯᱤᱴ ᱫᱟ, ᱪᱮᱫᱟᱜ ᱥᱮ ᱚᱸᱰᱮ ᱡᱚᱲ ᱥᱟᱹᱜᱩᱱ ᱴᱷᱤᱞᱤ ᱧᱮᱞᱚᱜ ᱠᱟᱱᱟ᱾ ᱱᱚᱰᱮ ᱡᱚᱲ ᱥᱟᱹᱜᱩᱱ ᱴᱷᱤᱞᱤ ᱵᱟᱯᱞᱟ ᱢᱟᱰᱣᱟ ᱨᱮ ᱥᱟᱨᱡᱚᱢ ᱢᱟᱛᱠᱚᱢ ᱦᱟᱸᱰᱮ ᱦᱚᱸ ᱛᱟᱦᱮᱱ ᱠᱟᱱᱟ ᱟᱨ ᱱᱚᱰᱮ ᱦᱚᱸ ᱛᱟᱦᱮᱱ ᱠᱟᱱᱟ, ᱢᱟᱱᱮ ᱥᱮᱢ ᱠᱚᱱᱥᱮᱯᱴ᱾ ᱥᱩᱫᱷᱩ ᱱᱚᱣᱟ ᱩᱞ ᱵᱚᱞᱚᱱ ᱠᱟᱱᱟ᱾ ᱩᱞ ᱵᱚᱞᱚᱱ ᱨᱮᱱᱟᱜ ᱢᱤᱫᱴᱟᱝ ᱟᱨᱚ ᱟᱵᱚ ᱡᱚᱢᱥᱤᱢ ᱵᱤᱱᱛᱤ ᱢᱮᱱᱟᱜᱼᱟ᱾ ᱟᱪᱪᱷᱟ᱾ ᱟᱵᱚ ᱠᱤᱥᱠᱩ ᱠᱩᱲᱤ ᱜᱤᱫᱽᱨᱟᱹ ᱥᱚᱸᱜᱮ ᱡᱚᱠᱷᱚᱱ ᱵᱟᱯᱞᱟ ᱵᱟᱝ ᱦᱩᱭᱮᱱ ᱛᱟᱭᱟ, ᱢᱟᱱᱰᱤ ᱠᱚᱲᱟ ᱛᱚ ᱵᱟᱭ ᱤᱫᱤ ᱞᱮᱫᱮᱭᱟ, ᱵᱟᱠᱚ ᱠᱳᱞ ᱞᱮᱫᱮᱭᱟ᱾ ᱵᱤᱵᱟᱫ ᱮᱱᱟ ᱠᱤᱱ, ᱵᱤᱵᱟᱫ ᱦᱩᱭᱮᱱ ᱫᱚ, ᱱᱚᱜᱼᱚᱭ ᱡᱮ ᱦᱚᱯᱚᱱ ᱮᱨᱟ ᱵᱟᱭ ᱮᱢᱟᱫ ᱠᱚᱣᱟ, ᱠᱤᱥᱠᱩ ᱨᱟᱯᱟᱡᱽ ᱢᱟᱱᱰᱤ ᱠᱚ, ᱜᱚᱫᱟ ᱢᱟᱱᱰᱤ ᱠᱷᱟᱹᱛᱤᱨ ᱛᱮ ᱵᱟᱭ ᱮᱢ ᱞᱮᱱᱟ, ᱛᱟᱦᱞᱮ ᱩᱱᱤ ᱠᱩᱲᱤ ᱜᱤᱫᱽᱨᱟᱹ ᱪᱮᱫ ᱦᱩᱭᱱᱟ? ᱱᱩᱠᱩ ᱫᱚ ᱵᱚᱸᱜᱟ ᱠᱟᱱᱟ, ᱵᱚᱸᱜᱟ ᱦᱚᱯᱚᱱ ᱠᱟᱱ, ᱵᱚᱸᱜᱟ ᱞᱤᱴᱟᱹ ᱥᱚᱸᱜᱮ ᱫᱩᱲᱩᱵ ᱛᱟᱦᱮᱱ ᱦᱚᱲ ᱠᱟᱱᱟ ᱠᱚ ᱛᱚ᱾ ᱚᱱᱟ ᱛᱮᱜᱮ ᱛᱚ ᱵᱚᱸᱜᱟ ᱠᱟᱱᱟ ᱠᱚ ᱱᱩᱠᱩ ᱫᱚ᱾ ᱞᱤᱴᱟᱹ ᱛᱟᱲᱟᱢ ᱥᱩᱛᱟᱹᱢ ᱛᱮ ᱟᱬᱜᱚ ᱠᱟᱛᱮ ᱱᱩᱠᱩ ᱥᱚᱸᱜᱮ ᱫᱩᱲᱩᱵ ᱛᱤᱸᱜᱩᱱ ᱮᱢᱟ ᱛᱮ ᱥᱮᱬᱟ ᱠᱚ ᱠᱷᱟᱹᱛᱤᱨ ᱛᱮ ᱱᱩᱠᱩ ᱫᱚ ᱢᱟᱱᱣᱟ ᱦᱩᱭ ᱠᱟᱛᱮ ᱦᱚᱸ ᱟᱵᱚᱨᱮᱱ ᱦᱟᱯᱲᱟᱢ ᱠᱚᱫᱚ ᱵᱚᱸᱜᱟ ᱠᱟᱱᱟ ᱠᱚ᱾ ᱮᱠᱫᱚᱢ᱾ ᱚᱱᱟᱛᱮ ᱟᱵᱚ ᱥᱟᱱᱛᱟᱲ ᱡᱟᱹᱛᱤ ᱫᱚ ᱡᱚᱛᱚ ᱵᱚᱸᱜᱟ ᱦᱚᱯᱚᱱ ᱠᱟᱱᱟ ᱵᱚᱱ᱾ ᱮᱠᱫᱚᱢ, ᱮᱠᱫᱚᱢ, ᱱᱤᱭᱟᱹ ᱠᱟᱛᱷᱟ ᱠᱟᱱᱟ᱾ ᱱᱚᱣᱟ ᱠᱟᱛᱷᱟ ᱵᱩᱡᱷᱟᱹᱣ, ᱟᱵᱚᱨᱮᱱ ᱦᱟᱯᱲᱟᱢ ᱠᱟᱱᱟ ᱠᱚ, ᱯᱳᱭᱞᱳ ᱦᱟᱯᱲᱟᱢ ᱫᱚ ᱩᱱᱠᱩ ᱠᱟᱱᱟ ᱠᱚ᱾ ᱮᱠᱫᱚᱢ᱾ ᱩᱱᱠᱩᱣᱟᱜ ᱯᱚᱝᱲᱟ ᱦᱟᱹᱴᱤᱧ ᱠᱟᱛᱮ ᱟᱨᱦᱚᱸ 12 ᱯᱟᱹᱨᱤᱥ ᱦᱟᱹᱴᱤᱧ ᱠᱟᱛᱮ ᱟᱵᱚ ᱴᱷᱮᱱ ᱦᱮᱡ ᱢᱮᱥᱟ ᱟᱠᱟᱱᱟ᱾ ᱮᱠᱫᱚᱢ, ᱮᱠᱫᱚᱢ᱾ ᱛᱟᱦᱞᱮ ᱠᱤᱥᱠᱩ ᱢᱟᱱᱰᱤ ᱡᱚᱠᱷᱚᱱ ᱵᱟᱯᱞᱟ, ᱩᱱᱤ ᱢᱟᱹᱱᱢᱤ ᱠᱩᱲᱤᱭᱟᱜ ᱵᱟᱯᱞᱟ, ᱠᱤᱥᱠᱩ ᱠᱩᱲᱤᱭᱟᱜ ᱵᱟᱯᱞᱟ ᱵᱟᱝ ᱦᱩᱭ ᱞᱮᱱᱟ᱾ ᱱᱩᱭ ᱢᱤᱫᱴᱟᱝ ᱤᱭᱟᱹ ᱵᱮᱱᱟᱣ ᱟᱫᱮᱭᱟ ᱛᱟᱦᱮᱸ, ᱵᱟᱜᱟᱱ, ᱩᱞ ᱵᱟᱜᱟᱱᱮ ᱵᱮᱱᱟᱣ ᱟᱫᱮᱭᱟ ᱛᱟᱦᱮᱸᱱᱟᱭ᱾ ᱛᱟᱦᱞᱮ ᱫᱤᱱᱟᱹᱢᱮ ᱨᱟᱜᱟ, ᱨᱟᱜ ᱨᱟᱜ ᱛᱮ ᱡᱟᱦᱟᱸᱭ ᱩᱵ ᱨᱮᱱᱟᱜ ᱜᱚᱨᱚᱵ ᱛᱟᱦᱮᱸ ᱠᱟᱱ ᱛᱟᱭᱟ, ᱩᱵ ᱦᱚᱸ ᱦᱚᱥᱚᱨ ᱜᱮ ᱧᱩᱨᱩᱭᱮᱱ ᱛᱟᱭᱟ, ᱩᱵ ᱠᱷᱮᱠᱲᱮᱭᱮᱱ ᱛᱟᱭᱟ ᱩᱵ᱾ ᱮᱠᱫᱚᱢ᱾ ᱟᱫᱚ ᱦᱚᱲᱢᱚ ᱜᱚᱥᱚ ᱪᱟᱵᱟᱭᱮᱱᱟᱭ᱾ ᱟᱹᱛᱩ ᱨᱮ ᱡᱟᱦᱟᱸᱭ ᱵᱟᱯᱞᱟ ᱦᱩᱭᱩᱜ ᱠᱟᱱᱟ, ᱚᱨᱛᱷᱚ ᱫᱚᱝ ᱥᱟᱰᱮ ᱠᱟᱱᱟ, ᱫᱚᱝ ᱠᱚ ᱮᱱᱮᱡ ᱫᱟᱠᱚ, ᱵᱟᱯᱞᱟ ᱨᱩ ᱥᱟᱰᱮ ᱠᱟᱱᱟ, ᱟᱫᱚ ᱱᱩᱭ ᱩᱞ ᱫᱟᱨᱮ ᱨᱮ ᱡᱟᱯᱟᱜ ᱠᱟᱛᱮ ᱡᱟᱦᱟᱸ ᱵᱟᱜᱽᱣᱟᱱ ᱨᱟᱡᱽ ᱮ ᱵᱮᱱᱟᱣ ᱠᱟᱫᱮ, ᱚᱸᱰᱮ ᱨᱟᱜᱟᱭ ᱫᱤᱱᱟᱹᱢ᱾ ᱟᱫᱚ ᱩᱞ ᱫᱟᱨᱮ ᱢᱮᱱᱫᱟ ᱡᱮ, "ᱨᱟᱡᱽ ᱦᱚᱯᱚᱱ ᱮᱨᱟ, ᱪᱮᱫ ᱫᱚ ᱟᱢᱟᱜ ᱚᱥᱩᱵᱤᱫᱷᱟᱭᱮᱱᱟ, ᱪᱮᱫᱟᱜ ᱮᱢ ᱨᱟᱜᱟ ᱚᱱᱠᱟ?" ᱟᱪᱪᱷᱟ᱾ ᱟᱫᱚ ᱞᱟᱹᱭᱫᱟ, "ᱤᱧᱟᱹᱜ ᱱᱚᱝᱠᱟ ᱵᱟᱯᱞᱟ ᱵᱟᱝ ᱦᱩᱭ ᱞᱮᱱᱟ, ᱱᱤᱭᱟᱹ ᱥᱟᱲ ᱵᱟᱦᱟ ᱱᱚᱜᱼᱚᱭ ᱜᱚᱥᱚ ᱨᱩᱣᱟᱹᱲᱮᱱ ᱛᱤᱧᱟᱹ, ᱤᱧᱟᱹᱜ ᱚᱱᱟ ᱩᱵ ᱨᱮᱱᱟᱜ ᱫᱮᱢᱟᱜᱽ ᱛᱟᱦᱮᱸ ᱠᱟᱱ ᱛᱤᱧᱟᱹ, ᱩᱵ ᱱᱚᱜᱼᱚᱭ ᱤᱧ ᱫᱚ ᱩᱵ ᱦᱚᱸ ᱧᱩᱨ ᱪᱷᱮᱠᱨᱮᱭᱮᱱ ᱛᱤᱧᱟᱹ, ᱛᱟᱦᱞᱮ ᱤᱧ ᱫᱚ ᱠᱤ ᱱᱚᱝᱠᱟ ᱜᱤᱧ ᱛᱟᱦᱮᱱᱟ? ᱚᱱᱟᱛᱮ ᱢᱮᱫ ᱡᱤᱣᱤ ᱞᱚᱜ ᱠᱟᱱ ᱛᱤᱧᱟᱹ᱾" ᱮᱠᱫᱚᱢ᱾ ᱛᱚ ᱩᱱᱨᱮ ᱩᱞ ᱫᱟᱨᱮ ᱢᱮᱱ ᱠᱮᱫᱟ ᱡᱮ, "ᱤᱧ ᱟᱢ, ᱤᱧ ᱦᱚᱲᱢᱚᱧ ᱮᱢ ᱫᱟᱲᱮᱭᱟᱢᱟ᱾ ᱟᱪᱪᱷᱟ᱾ ᱛᱟᱦᱞᱮ ᱥᱟᱹᱜᱩᱱ ᱠᱟᱹᱢᱤ ᱨᱮ ᱟᱢᱟᱜ ᱵᱟᱯᱞᱟ ᱨᱮ, ᱤᱧᱟᱹᱜ ᱵᱟᱯᱞᱟ ᱨᱮ, ᱤᱧᱟᱹᱜ ᱛᱮ ᱟᱢᱟᱜ ᱵᱟᱯᱞᱟ ᱦᱩᱭᱩᱜᱼᱟ, ᱞᱟᱹᱭ ᱢᱮ, ᱠᱟᱛᱷᱟ ᱤᱢᱟᱹᱧ ᱢᱮ᱾" ᱟᱪᱪᱷᱟ᱾ ᱛᱟᱦᱞᱮ ᱚᱱᱟ ᱩᱞ ᱵᱤᱞᱮ ᱦᱚᱲᱢᱚ, ᱰᱮᱲᱮᱢ ᱰᱮᱲᱮᱢᱮ ᱦᱚᱲᱢᱚ, ᱟᱨᱚ ᱫᱚᱥᱟᱨ ᱟᱢᱟᱜ ᱵᱟᱦᱟ ᱦᱚᱲᱢᱚ᱾ ᱵᱟᱯᱞᱟ ᱱᱚᱝᱠᱟᱱᱟᱜ ᱥᱮᱨᱮᱧ, ᱛᱤᱱᱟᱹᱜ ᱥᱟᱥᱛᱨᱚ ᱥᱮᱨᱮᱧ ᱢᱮᱱᱟᱜ ᱛᱟᱵᱚᱱᱟ᱾ ᱛᱟᱦᱞᱮ ᱩᱞ, ᱟᱵᱚ ᱡᱮᱠᱳᱱᱳ ᱦᱚᱲᱢᱚ ᱞᱮᱠᱟ ᱩᱞ ᱵᱤᱞᱤ ᱞᱮᱠᱟ ᱦᱚᱲᱢᱚ ᱛᱟᱭ, ᱵᱟᱵᱟ, ᱛᱤᱱᱟᱹᱜ ᱢᱚᱡᱽ ᱢᱟᱹᱭ, ᱢᱟᱹᱭ ᱫᱚ ᱱᱚᱝᱠᱟ ᱦᱟᱨᱟᱭᱮᱱᱟ, ᱦᱟᱨᱟ ᱠᱩᱨᱟᱹᱣ, ᱦᱟᱨᱟ ᱠᱩᱨᱟᱹᱣ᱾ ᱦᱟᱨᱟ ᱠᱩᱨᱟᱹᱣ ᱮᱱᱟ, ᱩᱞ ᱵᱤᱞᱤ ᱦᱚᱲᱢᱚ ᱞᱮᱠᱟ ᱦᱚᱲᱢᱚ ᱛᱟᱭ, ᱨᱚᱝ ᱛᱟᱭ᱾ ᱛᱟᱦᱞᱮ ᱚᱱᱟ ᱩᱞ ᱠᱟᱛᱷᱟ, ᱚᱱᱮ ᱩᱞ ᱩᱱᱨᱮ ᱱᱚᱜᱼᱚ ᱱᱟ ᱵᱚᱸᱜᱟ ᱵᱷᱟᱵᱽ ᱨᱮ ᱡᱚᱠᱷᱚᱱ ᱠᱤᱥᱠᱩ ᱠᱚ ᱡᱚᱠᱷᱚᱱ ᱵᱚᱸᱜᱟ ᱞᱤᱴᱟᱹ ᱥᱚᱸᱜᱮ ᱫᱩᱲᱩᱵ ᱛᱤᱸᱜᱩ ᱛᱟᱦᱮᱸ ᱠᱟᱱᱟ, ᱠᱤᱥᱠᱩ ᱨᱟᱡᱽ ᱦᱚᱯᱚᱱ ᱮᱨᱟᱣᱟᱜ ᱠᱟᱹᱢᱤ ᱦᱚᱨᱟ ᱨᱮ ᱱᱩᱭ ᱩᱞ ᱮᱱᱦᱤᱞᱳᱜ ᱱᱚᱣᱟ ᱯᱷᱩᱞᱮᱱ ᱠᱷᱟᱱ ᱜᱮ ᱱᱩᱭ ᱫᱚ ᱟᱫᱚ ᱚᱱᱠᱟ ᱩᱞ ᱵᱮᱞᱮ ᱦᱚᱲᱢᱚ ᱱᱩᱭ ᱥᱟᱜᱮᱱᱮ ᱪᱟᱞ ᱟᱫᱮᱭᱟ, ᱦᱚᱲᱢᱚ ᱥᱟᱜᱮᱱᱮᱱ ᱛᱟᱭᱟ᱾ ᱟᱫᱚ ᱚᱱᱟᱨᱮ ᱩᱱᱤᱭᱟᱜ ᱛᱤ ᱛᱮ ᱱᱚᱣᱟ ᱩᱞ ᱰᱷᱟᱹᱣᱨᱟᱹᱜ ᱛᱮᱠᱤᱱ ᱫᱟᱜ ᱠᱤᱱ ᱛᱤᱨᱯᱤ ᱡᱚᱝᱟ᱾ ᱟᱪᱪᱷᱟ, ᱟᱪᱪᱷᱟ᱾ ᱱᱚᱰᱮ ᱠᱟᱹᱴᱤᱡ ᱤᱧ ᱠᱮᱪᱮᱫ ᱢᱮᱭᱟ᱾ ᱮᱵᱟᱨ ᱩᱞ ᱰᱳᱞ ᱵᱟᱯᱞᱟ ᱠᱷᱟᱹᱛᱤᱨ ᱛᱮ ᱱᱚᱰᱮ ᱢᱟᱰᱣᱟ ᱨᱮ ᱩᱞ ᱰᱳᱞ ᱵᱟᱹᱭᱥᱟᱹᱜ ᱠᱟᱱᱟ᱾ ᱦᱮᱸ᱾ ᱠᱟᱛᱷᱟ ᱨᱮᱱᱟᱜ ᱠᱟᱛᱷᱟ ᱟᱢ ᱵᱤᱡᱚᱱ ᱥᱤᱝ ᱢᱮᱱᱛᱮ ᱞᱟᱹᱭ ᱠᱮᱫᱟ᱾ ᱟᱵᱟᱨ ᱮᱠᱷᱚᱱ ᱚᱱᱟ ᱩᱞ ᱰᱳᱞ ᱛᱮ ᱥᱟᱯᱟᱴ ᱥᱟᱯᱟᱴ ᱡᱟᱶᱟᱭ ᱠᱚ ᱢᱤᱫ ᱞᱮᱠᱟ ᱫᱟᱞᱮ ᱠᱟᱱᱟ ᱠᱚ᱾ ᱵᱟᱝ᱾ ᱱᱤᱭᱟᱹ ᱢᱟᱱᱮ ᱪᱮᱫ ᱮᱢ ᱢᱮᱱᱟ ᱠᱷᱟᱡ? ᱱᱚᱜᱼᱚ ᱱᱚᱝᱠᱟ ᱢᱤᱫᱴᱟᱝ ᱫᱟᱞ ᱫᱟᱯᱟᱞ ᱨᱮ ᱵᱟᱵᱚᱱ ᱦᱮᱡ ᱟᱹᱜᱩᱭᱟ᱾ ᱠᱟᱱ ᱛᱟᱵᱚᱱᱟ ᱱᱚᱰᱮ ᱠᱟᱹᱴᱤᱡ᱾ ᱵᱟᱵᱚᱱ ᱟᱹᱜᱩᱭᱟ, ᱱᱚᱣᱟ ᱠᱟᱛᱷᱟ ᱵᱩᱡᱽ ᱦᱩᱭᱩᱜᱼᱟ᱾ ᱪᱮᱫᱟᱜ ᱱᱚᱝᱠᱟ ᱱᱚᱣᱟ ᱥᱳᱱᱟ ᱵᱟᱨᱮᱠ ᱥᱚᱢᱟᱡᱽ ᱵᱮᱵᱚᱥᱛᱷᱟ ᱵᱚᱱ ᱦᱟᱞᱮ ᱯᱷᱟᱞᱮᱭᱮᱫᱟ? ᱟᱵᱚᱨᱮᱱ ᱡᱟᱦᱟᱸᱭ ᱜᱤᱫᱽᱨᱟᱹ ᱱᱩᱠᱩ ᱫᱚᱠᱚ ᱟᱵᱚ ᱵᱟᱨᱚᱱ ᱠᱚ ᱦᱩᱭᱩᱜᱼᱟ ᱛᱚ, ᱵᱟᱠᱚ ᱫᱟᱞᱟ ᱵᱟᱵᱟ᱾ ᱟᱫᱚ ᱚᱱᱟ ᱢᱟ ᱫᱟᱞᱮ ᱢᱮ, ᱫᱟᱞᱮ ᱢᱮ᱾ ᱫᱟᱞ ᱵᱟᱢ ᱫᱟᱲᱮᱭᱟᱜᱼᱟ, ᱯᱚᱨᱮ ᱵᱟᱢ ᱫᱟᱞ ᱫᱟᱲᱮᱭᱟᱜᱼᱟ᱾ ᱢᱟᱱᱮ ᱴᱷᱩᱠᱩ ᱮᱢ ᱡᱟᱦᱟᱸ ᱠᱚ ᱞᱟᱹᱭ ᱫᱟ, ᱢᱤᱫ ᱨᱚᱠᱚᱢ ᱥᱟᱯᱟᱴᱮ ᱥᱟᱯᱟᱴ ᱚᱱᱟ ᱥᱟᱫᱚᱢ ᱪᱮᱛᱟᱱ ᱩᱱᱤ᱾ ᱵᱟᱝ, ᱵᱟᱝ, ᱱᱚᱣᱟ ᱵᱟᱵᱚᱱ ᱠᱟᱹᱭᱟ ᱵᱟᱵᱟ, ᱱᱚᱣᱟ ᱢᱤᱫᱴᱟᱝ ᱥᱚᱢᱟᱡᱽ ᱨᱮᱱᱟᱜ ᱯᱟᱯ ᱠᱟᱱᱟ᱾ ᱱᱚᱣᱟ ᱚᱱᱟ ᱠᱚ ᱠᱚᱨᱟᱣ ᱮᱫᱟ ᱠᱚ, ᱛᱟᱦᱞᱮ ᱚᱱᱟ ᱩᱞ ᱫᱚ ᱩᱱᱤ ᱞᱮᱠᱟᱛᱮ ᱡᱟᱭᱜᱟ ᱦᱟᱛᱟᱣ ᱠᱟᱫᱟ᱾ ᱚᱱᱟᱨᱮ ᱱᱩᱭᱟᱜ ᱛᱮ ᱵᱟᱯᱞᱟ ᱦᱩᱭ ᱞᱮᱱ ᱠᱷᱟᱹᱛᱤᱨ ᱛᱮ ᱱᱚᱣᱟ ᱟᱵᱚ ᱠᱤᱥᱠᱩ ᱢᱟᱱᱰᱤᱭᱟᱜ ᱡᱟᱦᱟᱸ ᱵᱤᱵᱟᱹᱫ ᱛᱮ ᱵᱟᱵᱚᱱ ᱵᱟᱯᱞᱟᱜᱼᱟ ᱱᱤᱛᱚᱜ ᱦᱚᱸ᱾ ᱱᱤᱛᱚᱜ ᱦᱚᱸ᱾ ᱚᱱᱟᱛᱮ ᱚᱱᱟ ᱟᱵᱚ ᱩᱞ ᱱᱚᱰᱮ ᱡᱟᱭᱜᱟ ᱦᱟᱛᱟᱣ ᱠᱟᱫᱟ᱾ ᱚᱱᱟᱛᱮ ᱡᱚᱠᱷᱚᱱ ᱡᱮᱠᱳᱱᱳ ᱥᱟᱹᱜᱩᱱ ᱠᱟᱹᱢᱤ ᱨᱮ, ᱵᱟᱯᱞᱟ ᱠᱟᱹᱢᱤ ᱨᱮ ᱟᱵᱚ ᱩᱞ ᱨᱮᱱᱟᱜ ᱵᱩᱥᱩᱵ ᱮᱢ ᱠᱟᱛᱮ, ᱢᱟᱱᱮ ᱵᱩᱥᱩᱵ ᱨᱮᱱᱟᱜ ᱵᱟᱵᱮᱨ ᱩᱧ ᱠᱟᱛᱮ ᱟᱵᱚ ᱩᱞ ᱰᱷᱟᱹᱣᱨᱟᱹᱜ ᱵᱚᱱ ᱵᱮᱱᱟᱣᱟ᱾ ᱵᱮᱫᱷᱟ ᱢᱮᱥᱟᱭᱟᱵᱚᱱ᱾ ᱵᱮᱫᱷᱟ ᱢᱮᱥᱟ ᱠᱟᱛᱮ ᱜᱚᱴᱟ ᱵᱚᱱ ᱚᱱᱟ ᱵᱚᱱ ᱥᱟᱹᱜᱩᱱᱟᱵᱚᱱ᱾ ᱱᱚᱣᱟ ᱡᱚᱠᱷᱚᱱ ᱜᱮ ᱩᱞ ᱰᱷᱟᱹᱣᱨᱟᱹᱜ ᱠᱟᱛᱮ ᱱᱚᱣᱟ ᱦᱩᱭᱩᱜᱼᱟ, ᱮᱴᱟᱜ ᱵᱟᱹᱲᱤᱡ ᱵᱚᱸᱜᱟ ᱱᱚᱝᱠᱟ ᱵᱟᱠᱚ ᱛᱟᱞᱚᱢ ᱯᱟᱨᱚᱢ ᱫᱟᱲᱮᱭᱟᱜᱼᱟ᱾ ᱟᱪᱪᱷᱟ᱾ ᱡᱟᱦᱮᱨ ᱛᱷᱟᱱ ᱨᱮ ᱛᱤᱱ ᱢᱟᱨᱟᱝ ᱡᱟᱦᱮᱨ ᱢᱮᱱᱟᱜᱼᱟ, ᱚᱱᱟ ᱡᱟᱦᱮᱨ ᱵᱮᱲᱦᱟᱭ ᱛᱮ ᱱᱚᱣᱟ ᱞᱮᱠᱟᱱ ᱜᱮ ᱥᱤᱢᱟᱹ ᱥᱟᱹᱲᱮ ᱵᱚᱸᱜᱟ ᱡᱟᱦᱮᱨ ᱨᱮ ᱵᱟᱠᱚ ᱵᱚᱞᱚ ᱫᱟᱲᱮᱭᱟᱜᱼᱟ᱾ ᱱᱚᱣᱟ ᱪᱚᱛᱛᱚᱨ ᱠᱟᱱᱟ᱾ ᱱᱚᱣᱟ ᱢᱮᱱᱟᱜᱼᱟ, ᱟᱵᱚ ᱵᱟᱯᱞᱟ ᱨᱮ ᱱᱚᱣᱟ ᱢᱤᱫᱴᱟᱝ ᱵᱚᱸᱜᱟ ᱠᱟᱹᱢᱤ ᱠᱟᱱᱟ᱾ ᱵᱟᱯᱞᱟ ᱨᱮᱱᱟᱜ ᱡᱟᱦᱟᱸ ᱢᱟᱱᱰᱣᱟ ᱢᱮᱱᱟᱜ, ᱱᱮᱛᱟᱨ ᱫᱚ ᱢᱟᱱᱰᱣᱟ ᱛᱚ ᱵᱟᱵᱚᱱ ᱵᱮᱱᱟᱣ ᱮᱫᱟ᱾ ᱢᱟᱱᱰᱣᱟ ᱪᱷᱟᱢᱰᱟ ᱵᱟᱵᱚᱱ ᱵᱮᱱᱟᱣ ᱮᱫᱟ, ᱢᱟᱱᱰᱣᱟ ᱵᱟᱵᱚᱱ ᱵᱮᱱᱟᱣ ᱮᱫᱟ᱾ ᱪᱷᱟᱢᱰᱟ ᱨᱮ ᱚᱱᱟ ᱩᱞ ᱰᱷᱟᱹᱣᱨᱟᱹᱜ ᱛᱮ ᱜᱚᱴᱟ ᱵᱮᱲᱦᱟᱭᱚᱜᱼᱟ᱾ ᱱᱮᱛᱟᱨ ᱢᱟ ᱟᱨᱦᱚᱸ ᱡᱟᱦᱟᱸᱭ ᱱᱚᱣᱟ ᱪᱮᱫ ᱠᱚ ᱢᱮᱱᱟ, ᱡᱮ ᱯᱮᱱᱰᱮᱞ ᱦᱩᱭᱩᱜ ᱠᱟᱱᱟ᱾ ᱯᱮᱱᱰᱮᱞ ᱱᱚᱣᱟ ᱫᱚ ᱵᱟᱝ ᱵᱮᱱᱟᱜ ᱠᱟᱱᱟ, ᱠᱤᱱᱛᱩ ᱡᱟᱦᱟᱸ ᱜᱮ ᱯᱮᱱᱰᱮᱞ ᱵᱚᱱ ᱵᱮᱱᱟᱣ, ᱟᱵᱚ ᱪᱷᱟᱢᱰᱟ ᱫᱚ ᱵᱮᱱᱟᱣ ᱦᱩᱭᱩᱜᱼᱟ, ᱰᱟᱹᱨ ᱟᱠᱟᱜ ᱦᱩᱭᱩᱜᱼᱟ᱾ ᱮᱠᱫᱚᱢ, ᱮᱠᱫᱚᱢ᱾ ᱟᱨ ᱱᱚᱣᱟ ᱩᱞ ᱥᱟᱠᱟᱢ ᱨᱮᱱᱟᱜ ᱤᱭᱟᱹᱛᱮ ᱵᱩᱥᱩᱵ ᱩᱧ ᱠᱟᱛᱮ ᱚᱱᱟ ᱵᱮᱲᱦᱟᱭ ᱨᱩᱣᱟᱹᱲ ᱦᱩᱭᱩᱜᱼᱟ, ᱱᱚᱣᱟ ᱜᱮ ᱥᱟᱹᱜᱩᱱᱟᱜ ᱠᱟᱱᱟ᱾ ᱛᱚ ᱚᱱᱟᱛᱮ ᱩᱞ ᱞᱟᱜᱟᱜᱼᱟ᱾ ᱛᱟᱦᱞᱮ ᱚᱱᱟ ᱡᱟᱦᱟᱸ ᱩᱞ ᱟᱵᱚ ᱱᱚᱰᱮ ᱢᱟᱱᱰᱣᱟ ᱨᱮ ᱛᱟᱦᱮᱸ ᱞᱮᱱᱠᱷᱟᱱ ᱜᱮ, ᱱᱚᱣᱟ ᱢᱟᱱᱰᱣᱟ ᱠᱷᱚᱱᱟᱜ ᱜᱮ ᱡᱟᱦᱟᱸᱭ ᱱᱩᱠᱩ ᱨᱮᱱ ᱤᱭᱟᱹ ᱠᱟᱱᱟᱭ, ᱡᱟᱦᱟᱸᱭ ᱫᱚ ᱥᱟᱫᱚᱢ ᱠᱟᱱᱟᱭ, ᱥᱮ ᱩᱱᱤ ᱫᱷᱤᱨᱤ ᱫᱟᱫᱟ ᱛᱟᱹᱠᱤᱱ ᱦᱩᱭ ᱠᱟᱱ ᱫᱚ, ᱩᱱᱤ ᱥᱟᱫᱚᱢ ᱱᱚᱰᱮ ᱠᱷᱚᱱᱟᱜ ᱚᱱᱟ ᱩᱞ ᱥᱟᱠᱟᱢ, ᱰᱟᱹᱨ ᱚᱸᱰᱮ ᱠᱷᱚᱱ ᱜᱮ ᱤᱫᱤᱭᱟᱭ᱾ ᱪᱤᱭᱟᱹᱭᱟᱭ ᱥᱮ ᱪᱮᱫ? ᱚᱸᱰᱮ ᱠᱷᱚᱱ ᱜᱮ ᱤᱫᱤᱭᱟᱭ᱾ ᱟᱪᱪᱷᱟ, ᱟᱪᱪᱷᱟ᱾ ᱦᱚᱨ ᱨᱮ ᱡᱟᱦᱟᱸᱭ ᱠᱚ ᱦᱚᱲ ᱠᱚ ᱵᱟᱯᱞᱟᱭᱮᱫᱟ, ᱢᱟᱱᱰᱣᱟ ᱠᱚ ᱢᱩᱪᱟᱹᱫ ᱟᱠᱟᱱ ᱠᱷᱟᱱ ᱠᱚ ᱪᱤᱠᱟᱹᱭᱟᱠᱚ? ᱪᱚᱞᱚ ᱫᱟᱲᱮ ᱵᱚᱱ ᱯᱟᱸᱡᱟᱭᱟ ᱨᱟᱥᱛᱟ ᱨᱮ᱾ ᱦᱚᱨ ᱨᱮ ᱡᱟᱦᱟᱸᱭ ᱩᱞ ᱫᱟᱨᱮ ᱠᱚ ᱵᱟᱯᱞᱟᱭᱟ, ᱚᱠᱚᱭ ᱠᱚ ᱵᱟᱯᱞᱟᱭᱟ? ᱡᱟᱦᱟᱸᱭ ᱚᱲᱟᱜ ᱨᱮ ᱢᱟᱱᱰᱣᱟ ᱵᱟᱹᱱᱩᱜ ᱛᱟᱠᱚᱣᱟ᱾ ᱡᱟᱦᱟᱸᱭ ᱠᱚ ᱟᱫ ᱠᱟᱫᱟ ᱠᱚ᱾ ᱟᱫ ᱠᱟᱫᱟ ᱠᱚ᱾ ᱢᱟᱱᱰᱣᱟ ᱛᱟᱦᱮᱱ ᱥᱩᱫᱷᱩ ᱢᱟᱱᱰᱣᱟ ᱠᱚ ᱟᱫ ᱠᱟᱫᱟ, ᱩᱱᱠᱩ ᱠᱚ ᱵᱟᱯᱞᱟ᱾ ᱪᱮᱫᱟᱜ? ᱩᱞ ᱰᱟᱹᱨ ᱢᱟ ᱵᱟᱠᱚ ᱯᱨᱚᱛᱤᱥᱴᱷᱟ ᱟᱠᱟᱫ, ᱪᱤᱠᱟᱹᱛᱮ ᱦᱩᱭᱩᱜ ᱛᱟᱠᱚᱣᱟ? ᱛᱟᱦᱚᱞᱮ ᱚᱱᱟ ᱦᱚᱨ ᱨᱮ ᱢᱚᱱᱮ ᱠᱟᱜ ᱢᱮ ᱱᱤᱛᱚᱜ ᱚᱱᱟ ᱟᱵᱚ ᱡᱟᱦᱟᱸ ᱢᱟᱱᱰᱣᱟ ᱨᱮ ᱩᱞ, ᱚᱸᱰᱮ ᱚᱱᱟ ᱰᱟᱹᱨ ᱜᱮ ᱵᱟᱪᱷᱟᱣ ᱤᱫᱤᱭᱟᱠᱚ᱾ ᱢᱤᱫᱴᱟᱝ ᱡᱚᱲ ᱠᱚ ᱤᱫᱤᱭᱟ, ᱢᱤᱫᱴᱟᱝ ᱫᱚ ᱦᱟᱹᱱᱠᱩ ᱠᱚ ᱦᱟᱛᱟᱣᱟ, ᱢᱤᱫᱴᱟᱝ ᱱᱩᱭ ᱴᱷᱮᱱ ᱛᱟᱦᱮᱱᱟ᱾ ᱦᱟᱹᱱᱤ ᱦᱟᱸᱜ ᱪᱟᱜᱟᱫ ᱦᱟᱛᱟᱣᱟ ᱠᱚ᱾ ᱛᱟᱦᱚᱞᱮ ᱦᱚᱨ ᱨᱮ ᱡᱩᱫᱤ ᱟᱢ ᱩᱞᱮᱢ ᱵᱟᱯᱞᱟᱭᱟ, ᱟᱹᱰᱤ ᱫᱤᱥᱚᱢ ᱨᱮᱢᱟ ᱩᱞ ᱫᱟᱨᱮ ᱵᱟᱹᱱᱩᱜ, ᱛᱟᱦᱚᱞᱮ ᱪᱤᱠᱟᱹᱛᱮᱢ ᱵᱟᱯᱞᱟᱜᱼᱟ? ᱟᱵᱚ ᱱᱩᱭ ᱱᱟᱢᱟᱞ ᱫᱚ ᱴᱷᱤᱠ ᱜᱮᱭᱟ, ᱠᱷᱟᱡ ᱫᱤᱥᱟᱹ ᱠᱮᱫᱟᱢ᱾ ᱦᱮᱸ᱾ ᱫᱤᱥᱚᱢ ᱥᱮᱫ ᱮᱢ ᱪᱟᱞᱟᱜ ᱢᱟ, ᱵᱟᱵᱟᱨᱮ, ᱡᱚᱝᱜᱚᱞ ᱟᱨ ᱡᱚᱝᱜᱚᱞ, ᱜᱟᱡᱽᱨᱟ ᱜᱟᱡᱟᱲ᱾ ᱛᱟᱦᱚᱞᱮ ᱩᱞ ᱫᱟᱨᱮ ᱢᱟ ᱵᱟᱹᱱᱩᱜ, ᱛᱟᱦᱚᱞᱮ ᱚᱠᱟᱨᱮ ᱩᱞ ᱫᱟᱨᱮᱢ ᱵᱟᱯᱞᱟᱭ, ᱛᱚᱵᱮ ᱵᱟᱯᱞᱟ ᱯᱟᱸᱡᱟ ᱯᱟᱸᱡᱟ ᱛᱮᱜᱮ ᱛᱚ ᱛᱤᱠᱤᱱ ᱩᱛᱟᱹᱨ ᱟᱵᱚᱱᱟ ᱠᱷᱟᱡ᱾ ᱥᱮ ᱛᱚ ᱵᱟᱝ ᱮᱢ ᱧᱟᱢ ᱫᱟᱲᱮᱭᱟᱜᱼᱟ, ᱥᱮ ᱛᱚ ᱟᱨ ᱵᱤᱫᱮᱥ ᱪᱟᱞᱟᱜ ᱦᱩᱭᱩᱜᱼᱟ᱾ ᱟᱵᱚᱣᱟᱜ ᱡᱟᱦᱟᱸ ᱟᱵᱚ ᱵᱩᱨᱩ ᱫᱤᱥᱚᱢ ᱠᱟᱱ ᱫᱚ, ᱚᱸᱰᱮ ᱫᱚ ᱩᱞ ᱫᱟᱨᱮ ᱨᱮᱱᱟᱜ ᱫᱚ ᱫᱤᱥᱚᱢ ᱫᱚ ᱵᱟᱝ ᱠᱟᱱᱟ᱾ ᱮᱠᱫᱚᱢ᱾ ᱥᱟᱨᱡᱚᱢ ᱢᱟᱛᱠᱚᱢ ᱨᱮᱱᱟᱜ ᱫᱤᱥᱚᱢ ᱠᱟᱱᱟ᱾ ᱩᱞ ᱫᱟᱨᱮ ᱚᱠᱟᱨᱮᱢ ᱧᱟᱢᱟ? ᱛᱟᱦᱚᱞᱮ ᱢᱟᱱᱰᱣᱟ ᱱᱚᱣᱟ ᱵᱮᱱᱟᱣ ᱞᱟᱜᱟᱜᱼᱟ᱾ ᱟᱵᱚ ᱢᱚᱱᱮ ᱠᱟᱜ ᱢᱮ ᱚᱫᱷᱤᱠᱟᱝᱥᱚ ᱫᱤᱥᱚᱢ ᱨᱮᱜᱮ ᱢᱮᱱᱟᱜᱼᱟ, ᱰᱩᱢᱠᱟᱹ ᱫᱤᱥᱚᱢ ᱨᱮ ᱱᱚᱣᱟ ᱢᱟᱱᱰᱣᱟ ᱢᱮᱱᱟᱜᱼᱟ᱾ ᱦᱮᱸ᱾ ᱢᱟᱱ ᱵᱟᱨᱦᱟ ᱥᱟᱛ ᱥᱤᱠᱟᱹᱨ ᱨᱮ ᱢᱮᱱᱟᱜᱼᱟ᱾ ᱟᱨᱚ ᱠᱤᱪᱷᱩ ᱠᱤᱪᱷᱩ ᱦᱚᱲ ᱠᱚ ᱟᱫ ᱟᱠᱟᱫᱟ, ᱢᱮᱠᱥᱤᱢᱟᱢ ᱦᱚᱲᱟᱜ ᱜᱮ ᱢᱮᱱᱟᱜᱼᱟ᱾ ᱛᱚ ᱚᱱᱟ ᱞᱮᱠᱟᱛᱮ ᱟᱵᱚ ᱱᱚᱣᱟ ᱥᱮᱢᱤ ᱡᱟᱦᱮᱨ ᱠᱟᱱᱟ, ᱱᱚᱣᱟ ᱩᱞ ᱢᱮᱥᱟᱜ ᱠᱟᱱᱟ, ᱱᱚᱜᱼᱚ ᱱᱚᱣᱟ ᱠᱟᱛᱷᱟ᱾ ᱮᱠᱫᱚᱢ, ᱮᱠᱫᱚᱢ᱾ ᱱᱤᱛᱚᱝ ᱢᱟᱱᱮ ᱟᱵᱚ ᱚᱱᱮ ᱪᱮᱫ ᱠᱚ ᱢᱟᱰᱣᱟ ᱨᱮᱱᱟᱜ ᱠᱟᱛᱷᱟ ᱦᱩᱭᱱᱟ, ᱪᱮᱫ ᱛᱟᱦᱮᱱᱟ, ᱪᱮᱫᱟᱜ ᱛᱟᱦᱮᱱᱟ, ᱱᱤᱭᱟᱹ ᱚᱠᱟ ᱠᱷᱚᱱ ᱦᱤᱡᱩᱜ ᱠᱟᱱ ᱛᱟᱵᱚᱱᱟ, ᱚᱱᱟ ᱚᱲᱮ ᱟᱨᱯᱟᱛ ᱠᱟᱱᱛᱮ ᱠᱤᱱᱛᱩ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱯᱨᱚᱵᱚᱠᱛᱟ ᱥᱮ ᱯᱨᱚᱪᱟᱨᱚᱠ ᱥᱮ ᱱᱤᱭᱟᱹ ᱨᱤᱱᱤᱡ ᱡᱟᱦᱟᱸ ᱱᱤᱭᱟᱹ ᱢᱟᱹᱱ ᱮᱢ ᱠᱟᱜ ᱛᱟᱵᱚᱱᱟᱭ ᱥᱚᱢᱟᱡᱽ ᱨᱮ,